ᱦᱟᱭ ᱦᱮᱞᱳ, ᱡᱚᱦᱟᱨ ᱜᱮ ᱜᱟᱛᱮ ᱠᱚ, ᱱᱚᱣᱟ ᱟᱹᱪᱩᱨ ᱵᱮᱞᱟ ᱨᱮ ᱟᱨᱦᱚᱸ ᱤᱧᱟᱹᱜ ᱭᱩᱴᱩᱵᱽ ᱪᱮᱱᱮᱞ LS ᱦᱤᱨᱞᱟᱹ ᱯᱟᱦᱴᱟ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱥᱚᱜ ᱠᱟᱹᱱᱟᱹᱧ ᱱᱟᱯᱟᱭ ᱜᱮᱭᱟ ᱯᱮ ᱯᱟᱥᱮ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱱᱚᱣᱟ ᱟᱹᱭᱩᱵ ᱵᱮᱞᱟ ᱨᱮ ᱡᱚᱛᱚ ᱛᱤᱱᱟᱹᱜ ᱧᱮᱧᱮᱞᱤᱭᱟᱹ ᱠᱚ ᱢᱮᱱᱟᱜ ᱯᱮᱭᱟ, ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ ᱱᱚᱣᱟ LS ᱦᱤᱨᱞᱟᱹ ᱯᱟᱦᱴᱟ ᱥᱮᱫ ᱠᱷᱚᱱ᱾ ᱛᱚ ᱜᱟᱛᱮ ᱠᱚ, ᱛᱮᱦᱮᱧ ᱢᱤᱫ ᱡᱟᱭᱜᱟᱧ ᱦᱮᱡ ᱟᱠᱟᱱᱟ, ᱠᱳᱠᱨᱟᱡᱷᱟᱨ ᱰᱤᱥᱴᱨᱤᱠᱴ ᱨᱮᱭᱟᱜ ᱜᱚᱢᱱᱟ ᱴᱚᱴᱷᱟ ᱨᱮ᱾ ᱱᱚᱜᱼᱚᱭ ᱵᱚᱱ ᱧᱮᱞᱮ ᱠᱟᱱ ᱞᱮᱴ ᱞᱚᱠᱠᱷᱚᱱ ᱥᱚᱨᱮᱱ, ᱮᱠᱥ EM, ᱟᱨ ᱩᱱᱤᱭᱟᱜ ᱫᱤᱱᱤᱥᱟᱹ ᱞᱮᱠᱟ ᱛᱮᱜᱮ ᱛᱮᱦᱮᱧᱟᱜ ᱱᱚᱣᱟ one day knockout football tournament ᱫᱚᱠᱚ ᱚᱨᱟᱢ ᱟᱠᱟᱫᱼᱟ᱾ ᱢᱤᱰᱤᱞ ᱥᱠᱩᱞ ᱥᱮ ᱛᱤᱱᱟᱹᱜ ᱠᱷᱮᱞᱟ ᱠᱚ ᱪᱟᱞᱟᱜ ᱠᱟᱱᱟ, ᱪᱮᱫ ᱠᱚ ᱦᱩᱭᱩᱜ ᱠᱟᱱᱟ, ᱚᱱᱟ ᱠᱚ ᱡᱚᱛᱚᱧ ᱧᱮᱞ ᱦᱚᱪᱚ ᱵᱚᱱᱟ᱾ ᱟᱫᱚ ᱚᱱᱟᱛᱮ ᱱᱮᱦᱚᱨᱤᱧ ᱫᱚᱦᱚᱭᱮᱫᱟ, ᱡᱮᱢᱚᱱ ᱦᱟᱸᱜ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱮ ᱧᱮᱞ ᱛᱟᱵᱚᱱ ᱯᱮ᱾ ᱟᱨ ᱢᱩᱪᱟᱹᱫ ᱨᱮ ᱡᱩᱫᱤ ᱯᱮ ᱠᱩᱥᱤᱭᱟᱜ ᱠᱷᱟᱡ, ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱡᱩᱫᱤ ᱡᱟᱦᱟᱸᱭ ᱤᱧᱟᱹᱜ ᱪᱮᱱᱮᱞ ᱨᱮᱯᱮ ᱱᱟᱣᱟ ᱠᱷᱟᱡ, ᱫᱟᱭᱟ ᱠᱟᱛᱮ ᱦᱟᱸᱜ ᱪᱮᱱᱮᱞ ᱥᱟᱵᱥᱠᱨᱟᱭᱤᱵ ᱠᱟᱜ ᱯᱮ, ᱡᱮᱢᱚᱱ ᱫᱟᱨᱟᱭ ᱫᱤᱱ ᱨᱮ ᱟᱨᱦᱚᱸ ᱢᱚᱡᱽ ᱢᱚᱡᱽ ᱵᱷᱤᱰᱤᱭᱳ ᱠᱚᱧ ᱧᱮᱞ ᱦᱚᱪᱚ ᱫᱟᱲᱮ ᱯᱮ᱾ ᱟᱨ ᱵᱚᱱ ᱧᱮᱞ ᱫᱟᱲᱮᱭᱟᱜ ᱠᱟᱱᱟ ᱞᱮᱴ ᱞᱚᱠᱠᱷᱚᱱ ᱥᱚᱨᱮᱱ ᱢᱮᱢᱳᱨᱤᱭᱟᱞ ᱯᱷᱩᱴᱵᱚᱞ ᱴᱩᱨᱱᱟᱢᱮᱱᱴ 2025᱾ ᱧᱮᱞ ᱛᱟᱵᱚᱱ ᱯᱮ ᱱᱟᱦᱟᱜ, ᱟᱹᱰᱤ ᱫᱷᱟᱢᱟᱠᱟ ᱠᱷᱮᱞᱟ ᱦᱩᱭᱩᱜᱼᱟ ᱛᱤᱦᱤᱧ ᱫᱚ᱾ ᱟᱥᱟᱢ ᱵᱮᱝᱜᱚᱞ ᱠᱚᱨᱮᱱ ᱟᱹᱰᱤ ᱜᱚᱴᱮᱡ ᱴᱤᱢ ᱠᱚ ᱯᱟᱨᱴᱤᱥᱤᱯᱮᱴ ᱠᱟᱜᱼᱟ ᱛᱮᱦᱮᱧᱟᱜ ᱱᱚᱣᱟ ᱠᱷᱮᱞᱟ ᱨᱮ᱾ ᱛᱚ ᱱᱚᱜᱼᱚᱭ ᱵᱚᱭᱦᱟᱧ ᱧᱟᱯᱟᱢ ᱠᱮᱫᱮᱭᱟ᱾ ᱴᱷᱤᱠ ᱜᱮᱭᱟ, ᱴᱷᱤᱠ ᱜᱮᱭᱟ, ᱟᱹᱰᱤ ᱢᱚᱡᱽ᱾ ᱵᱮᱥ ᱜᱮᱭᱟᱢ ᱛᱚ? ᱦᱮᱸ, ᱵᱮᱥ ᱜᱮ᱾ ᱟᱪᱪᱷᱟ, ᱴᱷᱤᱠ ᱜᱮᱭᱟ ᱢᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱵᱚᱱ, ᱱᱚᱝᱠᱟ ᱟᱹᱰᱤ ᱢᱚᱡᱽ ᱠᱚ ᱥᱟᱯᱲᱟᱣ ᱠᱟᱜᱼᱟ ᱱᱚᱰᱮ᱾ ᱚᱠᱟ ᱫᱚ ᱚᱱᱮ ᱯᱤᱸᱰ ᱠᱚ ᱵᱮᱱᱟᱣ ᱟᱠᱟᱫ ᱥᱮ ᱚᱠᱚᱭ ᱧᱩᱛᱩᱢ ᱛᱮ ᱱᱚᱜᱼᱚᱭ ᱠᱷᱮᱞᱟ ᱦᱩᱭᱩᱜ ᱠᱟᱱ, ᱩᱱᱤᱭᱟᱜ ᱯᱷᱳᱴᱳ ᱠᱚ ᱫᱚᱦᱚ ᱟᱠᱟᱫ᱾ ᱟᱨ ᱩᱱᱤᱭᱟᱜ ᱯᱷᱳᱴᱳ ᱴᱷᱮᱱ ᱱᱚᱜᱼᱚ ᱱᱚᱝᱠᱟ ᱱᱩᱱᱟᱹᱜ ᱢᱚᱡᱽ ᱠᱚ ᱥᱟᱯᱲᱟᱣ ᱟᱠᱟᱫᱼᱟ᱾ ᱱᱚᱜᱼᱚᱭ ᱵᱚᱱ ᱧᱮᱞᱮ ᱠᱟᱱ ᱞᱮᱴ ᱞᱚᱠᱠᱷᱚᱱ ᱥᱚᱨᱮᱱ, ᱮᱠᱥ EM, AWNDC, AWNDC ᱨᱮᱱ EM ᱠᱚ ᱫᱚ ᱛᱟᱦᱮᱸ ᱠᱟᱱ, ᱟᱨ ᱩᱱᱤ ᱫᱚ ᱪᱟᱞᱟᱣᱮᱱ 15 ᱛᱟᱹᱨᱤᱠᱷ 11 ᱢᱟᱥ 2024 ᱨᱮ ᱱᱩᱭ ᱫᱚᱭ ᱵᱚᱸᱜᱟ ᱛᱟᱞᱟᱭᱮᱱᱟ᱾ ᱟᱨ ᱩᱱᱤᱭᱟᱜ ᱫᱤᱱᱤᱥᱟᱹ ᱞᱮᱠᱟ ᱛᱮᱜᱮ ᱛᱮᱦᱮᱧᱟᱜ ᱱᱚᱣᱟ one day knockout football tournament ᱫᱚᱠᱚ ᱚᱨᱟᱢ ᱟᱠᱟᱫᱼᱟ᱾ ᱟᱞᱮ ᱡᱷᱟᱲᱠᱷᱚᱸᱰ ᱫᱤᱥᱚᱢ ᱨᱮ ᱵᱚᱞᱮ ᱠᱚᱲᱟ ᱜᱤᱫᱽᱨᱟᱹ ᱵᱟᱭ ᱦᱩᱭ ᱞᱮᱱᱠᱷᱟᱱ ᱡᱟᱭᱜᱟ ᱡᱚᱢᱤ ᱵᱟᱭ ᱧᱟᱢᱟ, ᱠᱩᱲᱤ ᱜᱤᱫᱽᱨᱟᱹ ᱫᱚ ᱵᱟᱠᱚ ᱮᱢᱟ ᱠᱚ ᱠᱟᱱᱟ᱾ ᱟᱫᱚ ᱱᱚᱰᱮ ᱜᱮ ᱟᱥᱟᱢ ᱨᱮ ᱪᱮᱫ ᱞᱮᱠᱟ ᱵᱚᱞᱮ ᱵᱩᱡᱷᱟᱹᱣ ᱠᱟᱛᱮ ᱵᱟᱹᱧ ᱧᱟᱢ ᱮᱫᱟ᱾ ᱟᱨ ᱱᱚᱣᱟ ᱥᱚᱸᱜᱮ ᱥᱚᱸᱜᱮ ᱛᱮ ᱵᱚᱞ ᱫᱚ ᱟᱨ ᱢᱤᱫ ᱫᱚᱢᱮ ᱧᱟᱢ ᱠᱟᱱᱟ, ᱥᱚᱴ ᱩᱰᱩᱠ ᱠᱮᱫᱟ ᱜᱳᱞᱠᱤᱯᱟᱨ ᱜᱮ᱾ ᱟᱫᱚ ᱥᱟᱹᱨᱤᱱᱟᱜ ᱜᱮ ᱢᱮᱱ ᱞᱟᱹᱭ ᱯᱮ ᱠᱟᱱᱟ ᱠᱷᱮᱞᱳᱰᱤᱭᱟᱹ ᱠᱚᱲᱟ ᱠᱚ, ᱜᱩᱞᱠᱤ ᱫᱚ ᱟᱞᱚᱯᱮ ᱡᱚᱴᱮᱫᱮᱭᱟ, ᱩᱱᱤ ᱫᱚ ᱵᱚᱠᱚᱛ ᱵᱟᱹᱦᱩ ᱠᱟᱱᱟᱭ᱾ ᱩᱱᱤᱢ ᱡᱚᱴᱮᱫ ᱞᱮᱠᱷᱟᱡ ᱜᱮ ᱟᱢᱟᱜ ᱛᱤ ᱫᱚ ᱜᱟᱨᱟᱜᱼᱟ, ᱟᱨ ᱵᱟᱠᱷᱟᱡ ᱯᱷᱟᱣᱞᱮ ᱥᱟᱵᱟ᱾ ᱵᱟᱵᱟᱭ ᱯᱩᱡᱟᱹ ᱠᱟᱱ ᱫᱷᱤᱨᱤ ᱜᱟᱲ ᱨᱮ᱾ ᱪᱟᱸᱫᱳᱭ ᱨᱟᱠᱟᱵ ᱠᱟᱱ ᱛᱤᱨᱤᱝ ᱛᱤᱨᱤᱝ ᱵᱟᱵᱟᱭ ᱯᱩᱡᱟᱹ ᱠᱟᱱ, ᱵᱟᱵᱟᱭ ᱯᱩᱡᱟᱹ ᱠᱟᱱ ᱫᱷᱤᱨᱤ ᱜᱟᱲ ᱨᱮ᱾ ᱤᱱᱟᱹ ᱛᱟᱭᱚᱢ ᱨᱮ ᱟᱭᱟᱜ ᱫᱟᱢᱟᱱᱟᱜ ᱩᱯᱨᱩᱢ ᱩᱫᱩᱜ ᱞᱤᱧ ᱱᱮᱦᱚᱨᱟᱭ ᱠᱟᱱᱟ᱾ ᱥᱟᱶ ᱥᱮᱞᱮᱫ ᱛᱮ ᱟᱨ ᱢᱤᱫᱴᱮᱡ ᱤᱭᱟᱹ ᱢᱮᱱᱟᱭ ᱛᱟᱵᱚᱱᱟ᱾ ᱟᱭᱢᱟ ᱟᱭᱢᱟ ᱡᱚᱦᱟᱨ᱾ ᱛᱷᱚᱲᱟ ᱜᱟᱱ ᱞᱟᱸᱫᱟᱭ ᱛᱟᱵᱚᱱ ᱯᱮ᱾ ᱨᱚᱜᱷᱩᱱᱟᱛᱷ ᱠᱞᱟᱵᱽ, ᱨᱚᱵᱤᱱᱫᱨᱚᱯᱩᱨ᱾ ᱢᱟ ᱤᱧ ᱡᱩᱛ ᱢᱮᱭᱟ᱾ ᱤᱱᱟᱹ ᱛᱟᱭᱚᱢ ᱢᱩᱥᱚᱞᱚᱝᱜᱟ ᱠᱞᱟᱵᱽ, ᱨᱟᱭᱢᱟᱱᱟ ᱵᱷᱟᱨᱥᱮᱥ ᱥᱯᱳᱨᱴᱤᱝ ᱠᱞᱟᱵᱽ, ᱦᱟᱨᱟᱯᱩᱴᱟ, ᱡᱤᱞᱤᱢᱤᱞᱤ ᱠᱞᱟᱵᱽ, ᱦᱚᱨᱤᱱᱚᱜᱚᱨ ᱵᱷᱟᱨᱥᱮᱥ ᱥᱟᱞᱵᱟᱲᱤ ᱥᱤᱫᱟᱹ ᱠᱟᱹᱱᱦᱩ ᱠᱞᱟᱵᱽ᱾ ᱱᱩᱠᱩ ᱠᱚ ᱛᱟᱞᱟᱨᱮ ᱜᱟᱯᱟᱣᱟᱜ ᱚᱠᱟᱴᱟᱜ ᱠᱷᱮᱞᱟᱭ ᱩᱫᱩᱜ, ᱠᱷᱮᱞᱟᱭ ᱮᱢ ᱟᱠᱟᱫᱟ ᱦᱚᱨᱤᱱᱚᱜᱚᱨ ᱠᱞᱟᱵᱽ ᱠᱷᱚᱱ᱾ ᱱᱚᱣᱟ ᱠᱞᱟᱵᱽ ᱨᱮ, ᱱᱚᱣᱟ ᱠᱷᱮᱞᱟ ᱰᱟᱴᱠᱟᱯ ᱰᱟᱴᱠᱟᱯ ᱠᱚ ᱥᱟᱯᱲᱟᱣ ᱯᱷᱮᱰ ᱠᱟᱱᱟ, ᱢᱤᱫ ᱜᱷᱟᱹᱲᱤ ᱛᱟᱭᱚᱢ ᱠᱟᱱ ᱜᱮ ᱥᱮᱠᱮᱱᱰ ᱥᱮᱢᱤᱯᱷᱟᱭᱱᱟᱞ ᱠᱷᱮᱞᱟ ᱞᱟᱹᱜᱤᱫ ᱛᱮ᱾ ᱟᱹᱰᱤ ᱫᱟᱲᱮ ᱠᱚ ᱧᱮᱞᱚᱜ ᱠᱟᱱᱟ ᱟᱨ ᱱᱩᱠᱩᱣᱟᱜ ᱟᱥ ᱢᱮᱱᱟᱜᱼᱟ, ᱣᱤᱱᱟᱨ ᱴᱤᱢ ᱦᱩᱭᱩᱜ ᱠᱚ ᱢᱮᱛᱟᱜ ᱢᱮ ᱯᱷᱟᱭᱱᱟᱞ ᱨᱟᱣᱩᱱᱰ ᱠᱚ ᱮᱱᱴᱨᱤᱭᱟ᱾ ᱟᱨ ᱱᱚᱝᱠᱟ ᱟᱹᱰᱤ ᱢᱚᱡᱽ ᱜᱮ ᱯᱨᱤᱯᱟᱨᱮᱥᱚᱱ ᱦᱩᱭ ᱠᱟᱱ ᱛᱟᱠᱚᱣᱟ, ᱠᱟᱛᱷᱟ ᱫᱚᱵᱚᱱ ᱧᱮᱞᱮᱫ ᱠᱟᱱ ᱜᱮᱭᱟ ᱪᱮᱫ ᱩᱱᱠᱩᱣᱟᱜ ᱯᱟᱨᱯᱷᱚᱨᱢᱮᱱᱥ ᱪᱮᱫ ᱞᱮᱠᱟ ᱦᱩᱭᱩᱜ ᱠᱟᱱᱟ᱾ ᱟᱨ ᱚᱱᱛᱮ ᱱᱩᱠᱩ ᱫᱚ ᱨᱮᱱᱵᱳ FC ᱨᱮᱱ ᱠᱷᱮᱞᱳᱰᱤᱭᱟᱹ ᱠᱚ ᱚᱱᱠᱟ ᱟᱹᱰᱤ ᱫᱟᱨᱢᱚᱴ ᱫᱟᱨᱢᱚᱴ ᱱᱩᱠᱩ ᱢᱟ᱾ ᱟᱫᱚ ᱪᱮᱥᱴᱟᱭᱟᱞᱮ᱾ ᱠᱩᱨᱩᱢᱩᱴᱩ᱾ ᱛᱚ, ᱦᱩᱭᱩᱜ ᱜᱮᱭᱟ ᱠᱚ ᱠᱟᱛᱷᱟ ᱣᱤᱱᱟᱨ ᱴᱤᱢ, ᱟᱨ ᱱᱩᱠᱩ ᱜᱮ ᱯᱷᱟᱭᱱᱟᱞ ᱠᱚ ᱮᱱᱴᱨᱤᱭᱟ᱾ ᱟᱨ ᱱᱩᱭ ᱢᱟ ᱟᱹᱰᱤ ᱫᱤᱱ ᱠᱷᱚᱱ ᱵᱚᱱ ᱧᱮᱞ ᱵᱟᱲᱟᱭᱮᱫᱮ ᱠᱟᱱᱟ, ᱩᱞᱴᱟᱹᱣ ᱛᱮ ᱡᱟᱹᱨᱥᱤ ᱦᱚᱨᱚᱜᱟ᱾ ᱵᱟᱝ ᱭᱟ, ᱱᱚᱰᱮ ᱩᱞᱴᱟᱹᱣ ᱧᱮᱞᱚᱜ ᱠᱟᱱᱟ᱾ ᱵᱟᱝ ᱩᱞᱴᱟᱹᱣ᱾ ᱟᱫᱚ ᱱᱩᱠᱩ ᱢᱤᱫ ᱜᱷᱟᱹᱲᱤ ᱛᱟᱭᱚᱢ ᱠᱟᱱ ᱜᱮᱭᱟ, ᱟᱹᱰᱤ ᱜᱷᱟᱴᱟᱢᱟᱹᱨ, ᱢᱮᱱ ᱜᱮᱭᱟ ᱵᱚᱱ, ᱟᱹᱰᱤ ᱜᱷᱟᱴᱟᱢᱟᱹᱨ ᱠᱚ ᱠᱷᱮᱞᱟᱭᱟ, ᱱᱚᱝᱠᱟ ᱠᱚ ᱠᱷᱮᱞᱟᱭᱟ ᱵᱚᱞᱮ᱾ ᱮᱠᱟ ᱧᱮᱧᱮᱞᱤᱭᱟᱹ ᱠᱚ ᱧᱮᱞ ᱦᱟᱦᱟᱲᱟ ᱩᱛᱟᱹᱨ ᱠᱟᱱᱟ ᱱᱩᱠᱩᱣᱟᱜ ᱞᱟᱦᱟ ᱛᱮᱭᱟᱜ ᱠᱷᱮᱞᱟ ᱠᱚ᱾ ᱱᱚᱝᱠᱟ ᱢᱟᱥᱮ ᱛᱷᱚᱲᱟ ᱞᱟᱹᱭ ᱛᱟᱵᱚᱱ ᱢᱮ, ᱯᱨᱤᱯᱟᱨᱮᱥᱚᱱ ᱪᱮᱫ ᱞᱮᱠᱟ ᱦᱩᱭ ᱠᱟᱱᱟ? ᱦᱳᱭ, ᱵᱚᱭᱦᱟ ᱮᱱᱴᱚᱱᱤᱧ ᱧᱟᱯᱟᱢ ᱠᱮᱫᱮᱭᱟ᱾ ᱟᱨ ᱪᱮᱫ ᱞᱮᱠᱟ ᱯᱨᱤᱯᱟᱨᱮᱥᱚᱱ ᱪᱮᱫ ᱞᱮᱠᱟ ᱦᱩᱭ ᱠᱟᱱᱟ ᱛᱮᱦᱮᱧᱟᱜ ᱜᱮᱢ ᱨᱮ? ᱟᱪᱪᱷᱟ, ᱴᱷᱤᱠ ᱜᱮᱭᱟ, ᱦᱩᱭᱱᱟ᱾ ᱟᱪᱪᱷᱟ, ᱴᱷᱤᱠ ᱜᱮᱭᱟ, ᱵᱮᱥᱴ ᱚᱯᱷ ᱞᱟᱠ᱾ ᱴᱷᱤᱠ ᱜᱮᱭᱟ, ᱟᱨ ᱮᱰᱵᱷᱟᱱᱥ ᱠᱚᱝᱜᱨᱮᱪᱩᱞᱮᱥᱚᱱ ᱛᱟᱦᱮᱱᱟ ᱣᱤᱱᱟᱨ ᱴᱤᱢ ᱢᱮᱱᱛᱮ᱾ बिल्कुल, जो देख रहे हैं, जो येलो जर्सी में, ये हमारे मिलन क्लब के खिलाड़ी हैं और रेनबो के प्लेयर्स व्हाइट जर्सी कलर ᱨᱮ ᱢᱮᱱᱟᱜ ᱠᱚᱣᱟ, ᱩᱱᱠᱩ ᱫᱚ ᱨᱮᱱᱵᱳ ᱨᱮᱱ ᱠᱟᱱᱟ ᱠᱚ᱾ ᱥᱚᱴ ᱛᱟᱦᱮᱸ ᱠᱟᱱᱟ, ᱵᱚᱞ ᱠᱷᱟᱛᱨᱟ ᱠᱷᱚᱱ ᱵᱟᱧᱪᱟᱣ᱾ 10 ᱱᱚᱢᱵᱚᱨ ᱯᱞᱮᱭᱟᱨ ᱟᱹᱰᱤ ᱜᱷᱟᱴᱟᱢᱟᱹᱨ ᱥᱮ ᱟᱹᱰᱤ ᱠᱟᱡᱟᱠ ᱮ ᱟᱹᱛᱠᱤᱨᱮᱫ ᱠᱚ ᱠᱟᱱᱟ᱾ ᱟᱨ 8 ᱱᱚᱢᱵᱚᱨ ᱡᱟᱹᱨᱥᱤ ᱨᱮ ᱢᱮᱱᱟᱭᱟ᱾ ᱳᱦᱳ ᱦᱳ ᱦᱳ᱾ ᱵᱤᱞᱠᱩᱞ᱾ ᱟᱨ ᱱᱚᱣᱟ ᱥᱚᱸᱜᱮ ᱛᱮᱜᱮ ᱵᱚᱞ ᱫᱚ ᱱᱚᱜᱼᱚᱭ ᱱᱤᱛᱚᱜ ᱪᱟᱞᱟᱣ ᱠᱟᱱᱟ ᱯᱚᱪᱷᱤᱢ ᱱᱟᱠᱷᱟ ᱥᱮᱫ᱾ ᱥᱟᱫᱟ ᱡᱟᱹᱨᱥᱤ ᱣᱟᱞᱟᱭ ᱧᱟᱢ ᱠᱟᱫᱟ ᱵᱚᱞ ᱫᱚ᱾ ᱥᱚᱸᱜᱮ ᱥᱚᱸᱜᱮ ᱛᱮ ᱧᱟᱢ ᱠᱮᱫᱟ 14 ᱱᱚᱢᱵᱚᱨ ᱮᱱᱴᱚᱱᱤ᱾ ᱵᱚᱞ ᱵᱟᱹᱭ ᱵᱟᱹᱭ ᱛᱮ ᱟᱨ ᱢᱤᱫ ᱫᱚᱢ᱾ ᱟᱹᱰᱤ ᱵᱮᱥ, ᱟᱹᱰᱤ ᱱᱟᱯᱟᱭ᱾ ᱧᱮᱞ ᱟᱵᱚᱱ ᱱᱩᱠᱤᱱ ᱛᱟᱞᱟ ᱨᱮᱱᱟᱜ ᱠᱟᱛᱮ 5 ᱱᱚᱢᱵᱚᱨ ᱯᱞᱮᱭᱟᱨ ᱥᱮ ᱧᱟᱢ ᱠᱟᱫᱟ ᱵᱚᱞ᱾ ᱟᱹᱰᱤ ᱱᱟᱯᱟᱭ, ᱵᱟᱠᱩᱲ ᱡᱟ ᱡᱟᱹᱯᱩᱫ ᱡᱟᱹᱯᱩᱫ᱾ ᱟᱹᱰᱤ ᱢᱚᱡᱽ᱾ ᱱᱚᱢᱵᱚᱨ ᱨᱮ ᱢᱮᱱᱟᱭᱟ ᱮᱱᱴᱚᱱᱤ ᱟᱨ ᱱᱩᱭ ᱧᱟᱢ ᱠᱮᱫᱟ 5 ᱱᱚᱢᱵᱚᱨ ᱨᱮᱱᱵᱳ FC᱾ ᱳᱦᱳ, ᱜᱳᱞ᱾ ᱜᱳᱞ, ᱜᱳᱞ᱾ ᱟᱦᱟ᱾ ᱯᱩᱞᱤᱥ ᱚᱯᱷᱤᱥᱟᱨ ᱠᱟᱱᱟᱭ᱾ ᱟᱨ ᱱᱚᱣᱟ ᱥᱚᱸᱜᱮ ᱛᱮ ᱱᱚᱣᱟ ᱛᱟᱞᱟ ᱢᱟᱴᱷ ᱨᱮ ᱵᱚᱞ ᱥᱟᱥᱟᱝ ᱡᱟᱹᱨᱥᱤ ᱢᱟᱱᱮ ᱜᱟᱯᱟ ᱚᱸᱰᱮ ᱠᱷᱚᱱ ᱞᱟᱦᱟ ᱥᱮᱫ ᱤᱫᱤ ᱨᱮᱱᱟᱜ ᱠᱩᱨᱩᱢᱩᱴᱩ᱾ ᱮᱲᱮ ᱯᱟᱨᱚᱢ ᱠᱮᱫᱟ, ᱡᱤᱞᱟᱹᱯᱤ ᱪᱷᱟᱠᱟᱣ ᱞᱮᱠᱟ ᱪᱷᱟᱠᱟᱣ ᱢᱮ, ᱱᱟᱯᱟᱭ ᱛᱮ ᱵᱚᱞ ᱧᱮᱞ ᱟᱵᱚᱱ᱾ ᱪᱟᱞᱟᱣ ᱪᱟᱞᱟᱣ ᱦᱳ ᱪᱟᱞᱟᱣ ᱜᱩᱴᱤ, ᱞᱩᱠᱟ ᱞᱩᱠᱟ ᱦᱳ ᱞᱩᱠᱟ ᱜᱩᱴᱤ᱾ ᱟᱨᱮ, ᱱᱚᱰᱮ ᱫᱚ ᱜᱚᱜᱚ ᱵᱟᱵᱟ ᱨᱮᱱᱟᱜ ᱠᱟᱛᱷᱟ ᱫᱚ ᱵᱟᱝ ᱠᱟᱱᱟ᱾ ᱪᱟᱦᱮ ᱜᱩᱣᱟᱦᱟᱴᱤ ᱨᱮ ᱵᱤᱦᱟᱨ ᱠᱮ ᱟᱫᱢᱤ ᱥᱟᱜᱨᱚ ᱡᱟᱜᱟ अपॉइंटमेंट कर चुकल बा। और ऐसा बीच मैदान पर एक दूसरे के छक्का के निकाल रहल बा है पीले जर्सी वाले, लेकिन चल गए बीच मैदान पर। और इस तरह से बॉल अभी भी उसी छोर पर एक दूसरे के छक्का के निकाल। ᱧᱮᱞ ᱟᱵᱚᱱ ᱦᱟᱸᱜ ᱱᱩᱠᱤᱱ ᱛᱟᱞᱟ ᱨᱮᱱᱟᱜ ᱜᱟᱛᱮ᱾ ᱢᱟ ᱜᱚᱜᱚ ᱡᱚᱱᱟ ᱦᱚᱸ ᱧᱮᱞ ᱯᱮ ᱱᱚᱣᱟ ᱵᱚᱞ ᱜᱟᱛᱮ ᱠᱤ ᱛᱮᱭᱟᱨᱤ ᱯᱟᱨ᱾ ᱧᱮᱞ ᱟᱵᱚᱱ ᱦᱟᱸᱜ᱾ चलिए रेनबो शॉट करके निकाला है, बहुत अच्छा लगा। ᱟᱨ ᱱᱚᱣᱟ ᱥᱚᱸᱜᱮ ᱛᱮ ᱦᱮᱰ ᱨᱮᱱᱟᱜ ᱫᱟᱨᱟᱢ ᱠᱟᱛᱮ ᱟᱨ ᱡᱷᱟᱠᱟ ᱡᱷᱟᱹᱯᱩᱨ ᱪᱷᱟᱠᱟᱣ ᱠᱟᱛᱮ ᱞᱟᱦᱟ ᱥᱮᱫ ᱤᱫᱤ ᱨᱮᱱᱟᱜ ᱠᱩᱨᱩᱢᱩᱴᱩ ᱨᱮ᱾ ᱟᱨ ᱥᱚᱴ ᱪᱮᱛᱟᱱ ᱠᱟᱫᱟ ᱵᱚᱞ ᱫᱚ, ᱧᱮᱞ ᱟᱵᱚᱱ ᱦᱟᱸᱜ ᱜᱳᱞᱠᱤᱯᱟᱨ ᱨᱮ ᱪᱮᱛᱟᱱ ᱛᱮ ᱞᱚᱠᱟ ᱜᱚᱫ ᱠᱟᱫᱟ᱾ ᱟᱹᱰᱤ ᱵᱮᱥ ᱥᱚᱴ ᱟᱹᱪᱩᱨ ᱠᱟᱫᱟᱭ, ᱵᱚᱞ ᱠᱷᱟᱛᱨᱟ ᱢᱟᱸᱰᱟ ᱫᱟᱲᱮᱭᱟᱜᱼᱟ ᱟᱨ ᱯᱩᱥᱠᱩᱡ ᱠᱮᱫᱟ᱾ ᱟᱨ ᱱᱚᱝᱠᱟ ᱞᱮᱠᱟᱛᱮ ᱵᱚᱞ ᱛᱟᱞᱟ ᱢᱟᱴᱷ ᱨᱮ ᱵᱚᱞ ᱢᱮᱱᱟᱜᱼᱟ᱾ ᱥᱟᱯᱷᱮᱫ ᱡᱟᱹᱨᱥᱤ ᱣᱟᱞᱟ ᱧᱟᱢ ᱠᱮᱫᱟ, ᱥᱟᱯᱳᱨᱴᱤᱝ ᱠᱷᱤᱞᱟᱲᱤ ᱠᱟᱛᱮ ᱠᱟᱫᱟ, ᱟᱹᱰᱤ ᱵᱮᱥ ᱟᱭ ᱨᱮ ᱯᱞᱮᱭᱟᱨ ᱥᱮ ᱮᱢ ᱠᱟᱣᱫᱮᱭᱟ᱾ ᱟᱹᱰᱤ ᱱᱟᱯᱟᱭ ᱛᱮ ᱵᱚᱞ ᱟᱨ ᱥᱟᱯᱳᱨᱴᱤᱝ ᱠᱷᱤᱞᱟᱲᱤ᱾ बिल्कुल दोनों के बीच बहुत अच्छी मौका लेते हुए। बिल्कुल। ᱵᱚᱞ ᱫᱚ ᱣᱟᱭᱤᱴ ᱠᱟᱞᱟᱨ᱾ ᱳᱦᱳ᱾ ᱯᱟᱥᱮ ᱱᱚᱣᱟ ᱫᱚ ᱞᱟᱥᱴ ᱴᱨᱟᱭ ᱵᱨᱮᱠᱟᱨ ᱥᱚᱴ ᱠᱟᱱᱟ, ᱤᱱᱟᱹ ᱠᱟᱛᱮ ᱥᱟᱰᱮᱱ ᱰᱮᱛᱷ ᱪᱟᱞᱟᱜᱼᱟ᱾ ᱯᱟᱹᱦᱤᱞ ᱨᱮ ᱢᱤᱫᱴᱮᱱ ᱜᱳᱞ, ᱭᱟᱱᱤ ᱚᱸᱰᱮ ᱯᱮ ᱴᱨᱟᱭ ᱞᱟᱥᱴ ᱠᱟᱱᱟ ᱥᱮ ᱪᱤᱠᱟᱹ? ᱨᱮᱠᱚᱨᱰᱤᱝ ᱰᱟᱱᱥ ᱩᱱᱤ ᱢᱟᱹᱭ ᱜᱤᱫᱽᱨᱟᱹ ᱵᱚᱱ ᱧᱮᱞᱟ᱾ ᱨᱮᱱᱵᱳ᱾ ᱛᱚ ᱜᱟᱛᱮ ᱠᱚ, ᱱᱚᱣᱟ ᱴᱨᱟᱭ ᱵᱨᱮᱠᱟᱨ ᱵᱚᱱ ᱧᱮᱞ ᱠᱮᱫᱟ, ᱱᱚᱣᱟ ᱫᱚ ᱥᱮᱢᱤᱯᱷᱟᱭᱱᱟᱞ, ᱥᱮᱠᱮᱱᱰ ᱥᱮᱢᱤᱯᱷᱟᱭᱱᱟᱞ ᱨᱮᱭᱟᱜ ᱛᱟᱦᱮᱸ ᱠᱟᱱᱟ᱾ ᱱᱚᱣᱟ ᱴᱨᱟᱭ ᱵᱨᱮᱠᱟᱨ ᱨᱮᱫᱚ ᱨᱮᱱᱵᱳ FC ᱫᱚᱠᱚ ᱯᱷᱟᱭᱱᱟᱞ ᱨᱟᱣᱩᱱᱰ ᱠᱚ ᱮᱱᱴᱨᱤ ᱠᱮᱫᱟ᱾ ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱯᱷᱟᱭᱱᱟᱞ ᱨᱟᱣᱩᱱᱰ ᱦᱩᱭᱩᱜᱼᱟ᱾ ᱛᱮᱦᱮᱧ ᱧᱮᱧᱮᱞᱤᱭᱟᱹ ᱠᱚ ᱚᱱᱠᱟ ᱟᱹᱰᱤ ᱛᱟᱹᱯᱤᱥ ᱜᱮ ᱱᱚᱣᱟ ᱵᱚᱞ ᱠᱷᱮᱞᱟ ᱧᱮᱞ ᱞᱟᱹᱜᱤᱫ ᱚᱱᱠᱟ ᱠᱚ ᱡᱟᱨᱣᱟ ᱠᱟᱱᱟ᱾ ᱱᱚᱜᱼᱚᱭ᱾ ᱦᱟᱭ᱾ ᱛᱚ ᱜᱟᱛᱮ ᱠᱚ, ᱢᱤᱫ ᱜᱷᱟᱹᱲᱤᱡ ᱛᱟᱭᱚᱢ ᱠᱷᱟᱱ ᱜᱮ ᱚᱠᱟ ᱫᱚ ᱜᱨᱮᱱᱰ ᱯᱷᱤᱱᱟᱞᱮ ᱢᱮᱱ ᱜᱮᱭᱟ ᱵᱚᱱ, ᱯᱷᱟᱭᱱᱟᱞ ᱨᱟᱣᱩᱱᱰ ᱨᱮ ᱱᱩᱠᱩ ᱟᱹᱫᱤᱵᱟᱹᱥᱤ ᱵᱨᱟᱫᱟᱨᱥ FC ᱥᱤᱨᱟᱝ, ᱟᱹᱫᱤᱵᱟᱹᱥᱤ ᱵᱨᱟᱫᱟᱨᱥ FC ᱥᱤᱨᱟᱝ ᱠᱷᱚᱱ ᱱᱩᱠᱩ ᱚᱠᱟ ᱫᱚ ᱯᱷᱟᱭᱱᱟᱞ ᱨᱟᱣᱩᱱᱰ ᱠᱚ ᱯᱮᱨᱮᱡ ᱠᱟᱱᱟ᱾ ᱪᱮᱫ ᱵᱚᱭᱦᱟ, ᱪᱮᱫ ᱞᱮᱠᱟ ᱛᱮᱦᱮᱧᱟᱜ ᱮᱠᱥᱯᱤᱨᱤᱭᱮᱱᱥ ᱪᱮᱫ ᱞᱮᱠᱟ ᱛᱟᱦᱮᱱᱟ ᱮᱛᱚᱦᱚᱵ ᱠᱷᱚᱱ ᱢᱩᱪᱟᱹᱫ ᱫᱷᱟᱹᱵᱤᱡ? ᱱᱤᱛᱚᱜ ᱯᱷᱟᱭᱱᱟᱞ ᱨᱟᱣᱩᱱᱰ ᱯᱮ ᱮᱱᱴᱨᱤ ᱞᱟᱹᱜᱤᱫ, ᱠᱷᱮᱞᱟᱭ ᱞᱟᱹᱜᱤᱫ ᱛᱮ ᱪᱮᱫ ᱞᱮᱠᱟ ᱥᱟᱯᱲᱟᱣ ᱟᱯᱮᱭᱟᱜ? ᱟᱞᱮ ᱥᱟᱯᱲᱟᱣ ᱫᱚ ᱯᱷᱟᱭᱱᱟᱞ ᱫᱷᱟᱹᱵᱤᱡ ᱡᱟᱛᱮ ᱢᱚᱡᱽ ᱟᱨ ᱱᱟᱯᱟᱭ ᱛᱮᱜᱮ ᱦᱩᱭᱩᱜ ᱛᱟᱞᱮ ᱢᱟ᱾ ᱦᱮᱸ᱾ ᱪᱮᱫ ᱞᱮᱠᱟ ᱥᱟᱯᱲᱟᱣ ᱠᱟᱱᱟ? ᱢᱚᱡᱽ ᱛᱮᱯᱮ ᱥᱟᱯᱲᱟᱣ ᱠᱟᱱ ᱜᱮᱭᱟ ᱛᱚ? ᱦᱮᱸ᱾ ᱟᱯᱮᱭᱟᱜ ᱟᱹᱰᱤ ᱢᱚᱡᱟ ᱜᱮ ᱟᱹᱭᱠᱟᱹᱣ ᱮᱱᱟ ᱟᱨ ᱟᱞᱮ ᱨᱮᱱ ᱴᱤᱢ ᱩᱱᱟᱹᱜ ᱠᱚ ᱜᱚᱲᱚ, ᱩᱱᱟᱹᱜ ᱥᱟᱯᱳᱨᱴ ᱠᱚ ᱮᱢ ᱞᱮᱫᱟ᱾ ᱯᱷᱟᱭᱱᱟᱞᱤ ᱯᱷᱟᱭᱱᱟᱞ ᱫᱷᱟᱹᱵᱤᱡ ᱞᱮ ᱛᱤᱭᱟᱹᱜ ᱠᱮᱫᱟ᱾ ᱟᱯᱮ ᱨᱮᱱ ᱚᱯᱳᱥ ᱴᱤᱢ ᱚᱠᱚᱭ ᱞᱟᱹᱜᱤᱫ, ᱚᱠᱚᱭ ᱥᱚᱸᱜᱮ ᱯᱮ ᱠᱷᱮᱞᱟ ᱞᱟᱹᱜᱤᱫ, ᱩᱱᱠᱩ ᱪᱮᱫ ᱞᱮᱠᱟ, ᱩᱱᱠᱩᱣᱟᱜ ᱠᱷᱮᱞᱟ ᱧᱮᱞ ᱠᱟᱛᱮ ᱟᱯᱮᱭᱟᱜ ᱢᱮᱦᱥᱩᱥ ᱯᱷᱤᱞᱤᱝ ᱪᱮᱫ ᱞᱮᱠᱟ? ᱩᱱᱠᱩ ᱟᱯᱮ ᱠᱷᱚᱱ ᱠᱚ ᱣᱤᱠ ᱜᱮᱭᱟ ᱥᱮ? ᱟᱞᱮ ᱱᱤᱛᱚᱜ ᱚᱱᱠᱟ ᱞᱮ ᱜᱩᱱᱟᱹᱱᱚᱜ ᱠᱟᱱᱟ ᱡᱮ ᱮᱠᱫᱚᱢ ᱟᱹᱰᱤ ᱛᱟᱜᱲᱟ ᱠᱷᱟᱛᱟᱨᱱᱟᱠ ᱢᱟᱱᱮ ᱠᱷᱮᱞᱟ ᱜᱮ ᱪᱟᱞᱟᱜ ᱛᱟᱞᱮᱭᱟ ᱩᱱᱠᱩ ᱟᱨ ᱟᱞᱮ ᱛᱟᱞᱟᱨᱮ᱾ ᱟᱫᱚ ᱢᱟ ᱵᱚᱱ ᱧᱮᱞ ᱫᱟᱲᱮᱭᱟᱜ ᱠᱟᱱᱟ ᱦᱟᱸᱜ᱾ ᱦᱮᱸ, ᱴᱷᱤᱠ ᱜᱮᱭᱟ, ᱛᱚᱵᱮ ᱤᱧ ᱥᱮᱫ ᱠᱷᱚᱱ ᱠᱚᱝᱜᱨᱮᱪᱩᱞᱮᱥᱚᱱ ᱛᱟᱦᱮᱱᱟ, ᱵᱮᱥᱴ ᱚᱯᱷ ᱞᱟᱠ ᱛᱟᱦᱮᱱᱟ ᱤᱧᱟᱹᱜ ᱤᱭᱩᱴᱤᱭᱩᱵ ᱪᱮᱱᱮᱞ LS ᱦᱤᱨᱞᱟᱹ ᱯᱟᱦᱴᱟ ᱥᱮᱫ ᱠᱷᱚᱱ᱾ ᱟᱹᱰᱤ ᱟᱹᱰᱤ ᱫᱷᱟᱨᱢᱚᱴ ᱫᱷᱟᱨᱢᱚᱴ ᱱᱚᱜᱼᱚᱭ ᱵᱨᱟᱫᱟᱨᱥ FC, ᱟᱹᱫᱤᱵᱟᱹᱥᱤ ᱵᱨᱟᱫᱟᱨᱥ FC ᱠᱷᱚᱱ ᱚᱱᱠᱟ ᱠᱚ ᱥᱟᱯᱲᱟᱣ ᱠᱟᱱᱟ᱾ ᱚᱱᱟ ᱨᱮᱱᱵᱳ FC ᱨᱮᱱ ᱟᱹᱰᱤ ᱛᱟᱹᱯᱤᱥ, ᱟᱹᱰᱤ ᱯᱷᱟᱴᱟᱯᱷᱟᱴ ᱠᱷᱮᱞᱟ ᱦᱩᱭᱩᱜᱼᱟ᱾ ᱯᱷᱟᱭᱱᱟᱞ ᱨᱟᱣᱩᱱᱰ ᱧᱮᱞᱮᱫ ᱠᱟᱱ ᱜᱮᱭᱟ, ᱢᱟᱱᱮ ᱣᱤᱱᱟᱨ ᱴᱤᱢ ᱨᱮᱱᱵᱳ FC ᱟᱹᱰᱤ ᱫᱷᱟᱥᱩ ᱠᱷᱮᱞᱟ ᱦᱩᱭᱩᱜᱼᱟ, ᱟᱹᱰᱤ ᱫᱷᱟᱢᱟᱠᱟ ᱠᱷᱮᱞᱟ ᱦᱩᱭᱩᱜᱼᱟ, ᱠᱤᱯᱟ ᱢᱚᱡᱽ ᱛᱮᱢ ᱥᱮᱴ ᱛᱟᱵᱚᱱᱟ᱾ ᱟᱫᱚ ᱠᱚᱝᱜᱨᱮᱪᱩᱞᱮᱥᱚᱱ ᱛᱟᱦᱮᱱᱟ᱾ ᱟᱨ ᱱᱩᱭ ᱥᱟᱨ ᱠᱟᱱᱟᱭ, ᱥᱟᱨ ᱦᱩᱭ ᱥᱟᱨ, ᱱᱩᱭ ᱫᱚ ᱨᱮᱯᱷᱟᱨᱤ ᱥᱟᱨ ᱠᱟᱱᱟᱭ᱾ ᱪᱚᱞᱚ ᱵᱚᱭᱦᱟ, ᱡᱳᱨᱫᱟᱨ ᱛᱟᱹᱞᱤ ᱵᱟᱡᱟᱣ ᱠᱚ ᱱᱩᱠᱩ᱾ ᱩᱫᱩᱜ ᱥᱚᱫᱚᱨ ᱟᱵᱚ᱾ ᱨᱮᱱᱵᱳ FC ᱨᱮᱱ ᱱᱩᱠᱩ ᱥᱟᱹᱜᱩᱱ ᱥᱟᱠᱟᱢ ᱮᱱᱮᱡ ᱜᱩᱨᱩ ᱜᱮ ᱞᱮᱰᱟᱨ᱾ ᱵᱷᱤᱰᱤᱭᱳ ᱯᱮ ᱧᱮᱞ ᱛᱤᱧᱟ, ᱞᱟᱭᱤᱠ ᱯᱮ, ᱥᱮᱭᱟᱨ ᱯᱮ᱾ ᱛᱚ ᱛᱚ ᱜᱟᱛᱮ ᱠᱚ, ᱨᱮᱱᱵᱳ ᱮᱯᱷᱥᱤ ᱱᱩᱠᱩ ᱫᱟᱨᱢᱚᱴ ᱫᱟᱨᱢᱚᱴ ᱢᱤᱫ ᱜᱷᱟᱹᱲᱤᱡ ᱛᱮ ᱟᱹᱰᱤ ᱠᱷᱟᱴᱟᱢᱚᱴ ᱱᱚᱝᱠᱟ ᱠᱷᱮᱞᱟ ᱦᱩᱭᱩᱜᱼᱟ ᱵᱚᱞᱮ᱾ ᱟᱨ ᱧᱮᱧᱮᱞ ᱦᱚᱲ ᱠᱚ ᱧᱮᱞ ᱦᱟᱦᱟᱲᱟ ᱩᱛᱟᱹᱨ ᱠᱟᱱᱟ ᱞᱟᱦᱟ ᱫᱚ ᱢᱟ ᱠᱷᱮᱞᱟ ᱫᱚ 120 ᱠᱤᱱ ᱠᱷᱩᱞᱟᱹᱣ ᱠᱚ᱾ ᱱᱚᱣᱟ ᱞᱟᱹᱜᱤᱫ ᱛᱮ ᱟᱛᱟᱝ ᱫᱟᱨᱟᱢ ᱠᱚᱢᱤᱴᱤ ᱥᱮᱫ ᱠᱷᱚᱱ ᱱᱮᱦᱚᱨ ᱛᱟᱦᱮᱱ ᱠᱟᱱᱟ᱾ चलिए, अभी हमारे फाइनल खेल का ᱟᱨ ᱛᱤᱱ ᱴᱤᱢ ᱛᱟᱦᱮᱸ ᱠᱟᱱᱟ ᱠᱷᱮᱞᱟ ᱠᱷᱮᱞᱟ ᱛᱮ ᱯᱷᱟᱭᱱᱟᱞ ᱨᱮ ᱵᱟᱨᱭᱟ ᱴᱤᱢ ᱦᱤᱸᱥ ᱠᱚ ᱦᱟᱛᱟᱣ ᱟᱠᱟᱫᱼᱟ᱾ ᱱᱚᱣᱟ ᱴᱤᱢ ᱫᱚ ᱦᱩᱭᱩᱜ ᱠᱟᱱᱟ ᱟᱹᱫᱤᱵᱟᱹᱥᱤ brothers. Best of luck, both the teams. ᱱᱩᱠᱤᱱ ᱠᱷᱮᱞᱟ ᱠᱤᱱ ᱦᱤᱸᱥ ᱦᱟᱛᱟᱣ ᱠᱟᱜᱼᱟ ᱯᱷᱟᱭᱱᱟᱞ ᱠᱷᱮᱞᱟ ᱨᱮ ᱨᱮᱱᱵᱳ ᱮᱯᱷᱥᱤ ᱵᱷᱟᱨᱥᱮᱥ ᱟᱹᱫᱤᱵᱟᱹᱥᱤ ᱵᱨᱟᱫᱟᱨᱥ ᱮᱯᱷᱥᱤ᱾ ᱥᱚᱢᱚᱭ ᱛᱮᱦᱮᱧ ᱠᱷᱮᱞᱟ ᱦᱚᱸ ᱮᱦᱚᱵ ᱮᱱᱟ, ᱯᱷᱟᱭᱱᱟᱞ ᱨᱟᱣᱩᱱᱰ, ᱜᱨᱮᱱᱰ ᱯᱷᱤᱱᱟᱞᱮ᱾ ᱟᱨ ᱱᱩᱠᱩ ᱫᱚᱠᱚ ᱦᱩᱭᱩᱜ ᱠᱟᱱᱟ ᱨᱮᱱᱵᱳ ᱮᱯᱷᱥᱤ ᱵᱷᱟᱨᱥᱮᱥ ᱟᱹᱫᱤᱵᱟᱹᱥᱤ ᱵᱨᱟᱫᱟᱨᱥ ᱮᱯᱷᱥᱤ ᱥᱤᱨᱟᱝ᱾ ᱱᱩᱠᱩ ᱛᱟᱞᱟᱨᱮ ᱟᱹᱰᱤ ᱜᱷᱟᱴᱟᱢᱟᱨ ᱠᱷᱮᱞᱟ ᱦᱩᱭᱩᱜᱼᱟ᱾ ᱟᱨ ᱱᱚᱜᱼᱚᱭ ᱧᱮᱞᱚᱜ ᱠᱟᱱ ᱜᱮᱭᱟ, ᱱᱤᱛ ᱜᱮ ᱠᱷᱮᱞᱟ ᱮᱦᱚᱵ ᱠᱟᱱᱟ, 0-0 ᱥᱠᱳᱨ ᱨᱮᱠᱚ ᱠᱷᱮᱞᱟ ᱠᱟᱱᱟ᱾ ᱧᱮᱞᱚᱜ ᱠᱟᱱ ᱜᱮᱭᱟ ᱢᱤᱫ ᱜᱷᱟᱹᱲᱤᱡ ᱛᱟᱭᱚᱢ ᱣᱤᱱᱟᱨᱥ ᱴᱤᱢ ᱚᱠᱚᱭ ᱠᱚ ᱦᱩᱭᱩᱜ ᱠᱟᱱᱟ, ᱚᱠᱚᱭᱟᱜ ᱯᱟᱨᱯᱷᱚᱨᱢᱮᱱᱥ ᱵᱮᱥᱴ ᱦᱩᱭᱩᱜ ᱠᱟᱱᱟ᱾ ᱧᱮᱞ ᱛᱚ ᱜᱟᱛᱮ ᱠᱚ, ᱱᱚᱰᱮ ᱫᱚ ᱜᱚᱜᱚ ᱫᱤᱫᱤ ᱢᱟᱹᱭ ᱵᱤᱴᱤ ᱛᱟᱠᱚ ᱦᱚᱸ ᱟᱹᱰᱤ ᱢᱚᱡᱽ ᱠᱷᱮᱞᱟ ᱥᱟᱯᱲᱟᱣ ᱠᱟᱛᱮ ᱛᱮᱦᱮᱧᱟᱜ ᱱᱚᱣᱟ ᱚᱱ ᱰᱮ ᱱᱚᱠᱟᱣᱩᱴ ᱯᱷᱩᱴᱵᱚᱞ ᱴᱩᱨᱱᱟᱢᱮᱱᱴ ᱨᱮ ᱚᱱᱟ ᱱᱟᱠᱟᱨ ᱜᱮ ᱵᱚᱞ ᱫᱚ ᱥᱤᱫᱷᱟᱹ ᱴᱟᱪ ᱞᱟᱭᱤᱱ ᱠᱚ ᱵᱟᱦᱨᱮ ᱥᱮᱫ ᱵᱚᱞ ᱯᱟᱨᱚᱢ ᱮᱱᱟ᱾ ᱛᱷᱨᱳ ᱤᱱ ᱨᱮᱱᱟᱜ ᱢᱚᱠᱟ ᱠᱚ ᱧᱟᱢᱟ᱾ ᱡᱟᱭ ᱦᱳᱭᱛᱳ ᱱᱤᱛ ᱦᱟᱹᱵᱤᱡ ᱱᱩᱠᱤᱱᱟᱜ ᱜᱟᱛᱮ ᱟᱹᱰᱤ ᱚᱨᱟᱥᱚᱨᱟ ᱜᱮ ᱪᱟᱞᱟᱜ ᱠᱟᱱᱟ᱾ ᱟᱨ ᱢᱤᱫᱴᱮᱱ ᱰᱮᱸᱜᱟᱱᱟ ᱰᱷᱤᱞᱟᱹᱣ ᱠᱟᱛᱮ ᱢᱤᱫᱴᱮᱱ ᱠᱷᱤᱞᱟᱲᱤ ᱵᱚᱞᱚ ᱟᱠᱟᱱᱟ᱾ ᱟᱫᱚ ᱢᱟ ᱩᱱᱤ ᱦᱚᱸ ᱩᱰᱩᱠ ᱠᱟᱭ ᱯᱮ, ᱰᱮᱸᱜᱟᱱᱟ ᱰᱷᱤᱞᱟᱹᱣ ᱠᱟᱛᱮ ᱵᱩᱴ ᱦᱚᱸ ᱵᱟᱭ ᱦᱚᱨᱚᱜ ᱠᱟᱜᱼᱟ᱾ ᱦᱩᱲᱩ ᱜᱮᱫ ᱥᱤᱡᱮᱱ ᱠᱟᱱᱟ, ᱦᱩᱲᱩ ᱜᱮᱫ ᱵᱟᱹᱜᱤ ᱠᱟᱛᱮ ᱟᱨ ᱱᱚᱣᱟ ᱯᱷᱩᱴᱵᱚᱞ ᱧᱮᱞ ᱞᱟᱹᱜᱤᱫ ᱛᱮ ᱱᱚᱜᱼᱚ ᱱᱚᱝᱠᱟ ᱛᱚ ᱧᱮᱞ ᱟᱵᱚᱱ ᱱᱟᱦᱟᱜ ᱱᱩᱠᱤᱱ ᱛᱟᱞᱟ ᱨᱮᱱᱟᱜ ᱜᱟᱛᱮ ᱨᱮ ᱚᱠᱚᱭᱴᱟᱜ ᱠᱤᱱ ᱡᱤᱛᱟᱹᱜ ᱠᱟᱱᱟ᱾ ᱧᱮᱞ ᱫᱟᱲᱮᱭᱟᱠᱚ ᱠᱟᱱᱟ᱾ ᱟᱨ ᱚᱠᱚᱭᱴᱟᱜ ᱴᱤᱢ ᱢᱤᱫ ᱥᱮᱫ ᱨᱮᱱᱟᱜ ᱟᱹᱛᱩ ᱨᱮᱱ ᱠᱷᱤᱞᱟᱲᱤ ᱦᱚᱸ ᱟᱹᱰᱤ ᱟᱹᱰᱤ ᱫᱩᱢᱩᱜ ᱫᱩᱢᱩᱜ ᱜᱚᱜᱚ ᱫᱤᱫᱤ ᱢᱟᱹᱭ ᱵᱤᱴᱤ ᱛᱟᱠᱚ ᱦᱚᱸ ᱚᱱᱠᱟ ᱛᱮᱦᱮᱧᱟᱜ ᱱᱚᱣᱟ ᱯᱷᱩᱴᱵᱚᱞ ᱠᱷᱮᱞᱟ ᱧᱮᱞ ᱞᱟᱹᱜᱤᱫ ᱛᱮ ᱟᱹᱰᱤ ᱢᱚᱡᱽ ᱦᱤᱸᱥ ᱠᱚ ᱦᱟᱛᱟᱣ ᱠᱟᱜᱼᱟ᱾ ᱟᱨ ᱚᱱᱠᱟ ᱮᱱᱟᱝ ᱥᱮᱛᱟᱜ ᱵᱮᱞᱟ ᱠᱷᱚᱱ ᱱᱤᱛ ᱫᱷᱟᱹᱵᱤᱡ ᱛᱮ ᱚᱱᱠᱟ ᱞᱩᱪᱩᱲ ᱞᱩᱪᱩᱲ ᱦᱚᱲ ᱢᱮᱱᱟᱜ ᱠᱚᱜᱮᱭᱟ᱾ ᱟᱭᱫᱟᱹᱱᱤ ᱵᱟᱹᱱᱩᱜ ᱛᱟᱠᱚᱣᱟ ᱱᱚᱣᱟ ᱯᱷᱤᱞᱰ ᱨᱮᱱᱟᱜ, ᱱᱟᱯᱟ ᱛᱚᱞᱟ ᱵᱟᱹᱱᱩᱜ ᱛᱟᱠᱚᱣᱟ, ᱯᱷᱤᱨ ᱵᱷᱤ ᱱᱤᱛᱚᱜ ᱠᱳᱥᱤᱥ ᱢᱮᱱᱟᱜ ᱛᱟᱠᱚᱣᱟ ᱯᱷᱟᱭᱱᱟᱞ ᱜᱟᱛᱮ ᱨᱮ ᱟᱞᱮ ᱞᱮ ᱪᱟᱢᱯᱤᱭᱟᱱᱚᱜᱼᱟ᱾ আজকে আমাদের এই গ্রাউন্ডে চূড়ান্ত ফাইনাল খেলায় ᱳ, 11 ᱱᱚᱢᱵᱚᱨ ᱨᱟᱡᱽ, ᱨᱟᱡᱽ ᱮ ᱧᱟᱢ ᱞᱮᱫᱟ, ᱢᱮᱱᱠᱷᱟᱱ ᱵᱟᱭ ᱠᱤᱠ ᱫᱟᱲᱮᱭᱟᱫᱟ ᱵᱚᱞ᱾ ᱟᱹᱫᱤᱵᱟᱹᱥᱤ ᱮᱯᱷᱥᱤ ᱪᱤᱨᱟᱜ ᱵᱷᱟᱨᱥᱮᱥ ᱨᱮᱱᱵᱳ᱾ ᱠᱞᱟᱵᱽ ᱛᱟᱞᱟᱨᱮ ᱦᱩᱭᱩᱜ ᱠᱟᱱᱟ᱾ ᱟᱫᱚ ᱵᱤᱞᱠᱩᱞ ᱱᱤᱛᱚᱜ ᱵᱚᱱ ᱧᱮᱞᱟ ᱨᱮᱱᱵᱳ ᱨᱮᱱ ᱠᱷᱤᱞᱟᱲᱤ ᱥᱚᱴ ᱞᱮᱫᱟ, ᱞᱮᱠᱤᱱ ᱚᱠᱟ ᱠᱷᱚᱱ ᱥᱚᱴ ᱨᱩᱣᱟᱹᱲ ᱠᱮᱫᱟ ᱵᱚᱞ ᱫᱚ ᱱᱤᱛᱚᱜ ᱜᱮ᱾ ᱟᱫᱚ ᱥᱟᱹᱨᱤᱱᱟᱜ ᱜᱮ ᱟᱹᱰᱤ ᱵᱮᱥ, ᱟᱹᱰᱤ ᱱᱟᱯᱟᱭ ᱱᱩᱠᱤᱱ ᱛᱟᱞᱟ ᱨᱮᱱᱟᱜ ᱜᱟᱛᱮ ᱨᱮ ᱪᱟᱞᱟᱜ ᱠᱟᱱ ᱛᱟᱹᱠᱤᱱᱟ᱾ ᱟᱨ ᱟᱹᱰᱤ ᱱᱟᱯᱟᱭ ᱛᱮ ᱠᱟᱴᱟᱣ ᱠᱟᱛᱮ ᱡᱤᱞᱟᱹᱯᱤ ᱪᱷᱟᱠᱟ ᱞᱮᱠᱟ ᱪᱚᱯ ᱪᱷᱟᱠᱟ ᱪᱷᱟᱠᱟ ᱯᱟᱨᱚᱢᱚᱜ ᱠᱟᱱᱟ᱾ ᱭᱳ ᱢᱟᱭᱟ ᱵᱟᱧᱪᱟᱣ ᱮᱱ᱾ ᱛᱷᱚᱲᱟ ᱵᱟᱝ ᱜᱳᱞ ᱞᱮᱱᱟ᱾ ᱧᱟᱢ ᱠᱮᱫᱟ, ᱞᱮᱠᱤᱱ ᱱᱚᱰᱮ ᱠᱷᱚᱱ ᱱᱤᱞ ᱡᱟᱹᱨᱥᱤ ᱣᱟᱞᱟ ᱠᱚ ᱨᱩᱣᱟᱹᱲ ᱠᱮᱫᱟ᱾ ᱵᱤᱞᱠᱩᱞ ᱦᱟᱸᱜ ᱟᱹᱰᱤ ᱵᱮᱥ, ᱟᱹᱰᱤ ᱱᱟᱯᱟᱭ ᱱᱩᱠᱤᱱ ᱛᱟᱞᱟ ᱨᱮ ᱜᱟᱛᱮ ᱪᱟᱞᱟᱜ ᱠᱟᱱ ᱛᱟᱹᱠᱤᱱᱟ᱾ ᱱᱚᱰᱮ ᱠᱟᱴᱟ ᱠᱚᱫᱚ ᱟᱹᱰᱤ ᱥᱟᱯᱳᱨᱴ ᱠᱷᱮᱞᱟ ᱜᱟᱛᱮ ᱠᱟᱱᱟ᱾ ᱠᱷᱟᱛᱨᱟ ᱢᱟᱱᱰᱨᱟᱣ ᱫᱟᱲᱮᱭᱟᱜ ᱢᱟ ᱵᱟᱹᱵᱩ ᱠᱚᱫᱮ ᱯᱷᱩᱴᱮ ᱥᱚᱴ᱾ ᱤᱭᱟᱹ ᱠᱚ ᱚᱠᱟ ᱥᱮᱫ ᱪᱟᱞᱟᱜ ᱠᱟᱱᱟ ᱱᱚᱣᱟ ᱫᱚ ᱵᱚᱞ ᱫᱚ? ᱱᱚᱣᱟ ᱫᱚ ᱵᱟᱹᱧ ᱧᱮᱞ ᱠᱟᱱᱟ᱾ ᱚᱸᱰᱮ ᱠᱷᱚᱱ ᱢᱤᱫᱴᱮᱱ ᱟᱹᱰᱤ ᱵᱮᱥ ᱧᱟᱢ ᱠᱟᱫᱟᱭ ᱵᱚᱞ, ᱟᱹᱰᱤ ᱵᱮᱥ᱾ ᱟᱨ ᱱᱚᱣᱟ ᱥᱚᱸᱜᱮ ᱥᱚᱸᱜᱮ ᱛᱮ ᱵᱚᱞ ᱫᱚ ᱧᱮᱞᱟᱵᱚᱱ ᱦᱟᱸᱜ ᱦᱳᱣᱟᱭᱤᱴ ᱠᱟᱞᱟᱨ ᱨᱮ ᱡᱟᱹᱨᱥᱤ᱾ ᱟᱭᱟ᱾ चलिए, बेहतरीन, बेहतरीन प्रोग्राम इन दोनों के बीच, बेहतरीन खेल। क्रॉस किक कर चुका है, खतरा मंडरा रहा, और गोल देने की तैयारी में। ᱞᱮᱠᱤᱱ ᱡᱟᱦᱟᱸᱭ ᱜᱮᱯᱮ ᱥᱟᱯᱳᱨᱴ ᱠᱚ ᱠᱷᱟᱱ, ᱟᱨ ᱱᱤᱭᱟᱹ ᱜᱮ ᱠᱟᱱᱟ ᱜᱟᱛᱮ ᱨᱮᱱᱟᱜ ᱢᱟᱦᱚᱞ ᱫᱚ᱾ ᱟᱨ ᱱᱚᱝᱠᱟᱛᱮ ᱮᱠ ᱫᱩᱥᱨᱮ ᱠᱚ ᱪᱷᱟᱠᱟ ᱱᱤᱠᱟᱞᱱᱮ ᱠᱤ ᱛᱮᱭᱟᱨ, ᱵᱚᱦᱩᱛ ᱟᱪᱪᱷᱟ ᱢᱚᱠᱟ᱾ ᱣᱟᱭᱤᱴ ᱠᱟᱞᱟᱨ ᱨᱮ ᱧᱟᱢ ᱠᱟᱫᱟ ᱵᱚᱞ, ᱥᱚᱴ ᱟᱠᱚ ᱟᱹᱪᱩᱨ ᱠᱟᱫᱟ ᱵᱚᱞ, ᱟᱹᱪᱩᱨ ᱱᱟᱥᱮᱱᱟᱜ ᱞᱟᱹᱜᱤᱫ ᱵᱟᱧᱪᱟᱣ ᱮᱱᱟ᱾ ᱤᱧ ᱦᱚᱲ ᱦᱚᱯᱚᱱ ᱠᱟᱱ ᱜᱮᱭᱟ, ᱤᱧᱟᱹᱜ ᱧᱩᱛᱩᱢ ᱫᱚ ᱢᱚᱱᱳᱡᱽ ᱦᱟᱸᱥᱫᱟ ᱠᱟᱱᱟ᱾ ᱟᱨ ᱱᱚᱣᱟ ᱚᱯᱷ ᱥᱟᱭᱤᱰ ᱮ ᱥᱟᱵ ᱠᱮᱫᱮᱭᱟ᱾ ᱟᱨ ᱱᱚᱝᱠᱟ ᱞᱮᱠᱟᱛᱮ ᱵᱚᱞ ᱫᱚ ᱛᱟᱞᱟ ᱢᱟᱴᱷ ᱨᱮ ᱱᱤᱛᱚᱜ ᱨᱮᱱᱵᱳ ᱠᱞᱟᱵᱽ ᱨᱮ ᱠᱷᱤᱞᱟᱲᱤ ᱧᱟᱢ ᱠᱟᱫᱟ ᱵᱚᱞ, ᱠᱷᱟᱛᱨᱟ ᱢᱚᱰᱟ, ᱪᱮᱞᱮ ᱨᱮᱱᱵᱳ, ᱵᱚᱦᱩᱛ ᱟᱪᱪᱷᱟ ᱢᱚᱠᱟ᱾ ᱵᱤᱞᱠᱩᱞ ᱩᱱᱠᱩ ᱠᱚ ᱟᱯᱥᱳᱥᱚᱜ ᱠᱟᱱᱟ, ᱥᱟᱹᱦᱤ ᱥᱚᱴ ᱵᱟᱝ ᱦᱩᱭ ᱞᱮᱱᱟ᱾ ᱟᱨ ᱱᱚᱝᱠᱟ ᱞᱮᱠᱟᱛᱮ ᱵᱚᱞ ᱛᱟᱞᱟ ᱢᱟᱴᱷ ᱨᱮ ᱵᱚᱞ ᱢᱮᱱᱟᱜᱼᱟ᱾ ᱥᱚᱴ ᱠᱮᱫᱟᱭ ᱵᱚᱞ, ᱛᱟᱞᱟ ᱢᱟᱴᱷ ᱨᱮ ᱵᱚᱞ᱾ अच्छी स्ट्रगल करने के बाद अच्छी कम्युनिकेशन बनाने के प्रयास में एक दूसरे को छक्का के निकालने की तैयारी पर। गुड डिफेंस और इसमें गुड ड्रिबलिंग, एक बेहतर प्रयास, क्रॉस, एक गोल देने के बाद, लेकिन गोलकीपर ने बॉल को सेव कर चुका है। चिरांग ᱨᱮ ᱠᱷᱤᱞᱟᱲᱤ, ᱢᱟ ᱪᱤᱨᱟᱝ, ᱟᱭ ᱨᱮ ᱯᱞᱮᱭᱟᱨ ᱥᱮ ᱠᱷᱟᱛᱨᱟ ᱦᱩᱭ ᱫᱟᱲᱮᱭᱟᱜᱼᱟ᱾ ᱟᱨ ᱱᱚᱝᱠᱟ ᱞᱟᱥᱴ ᱢᱚᱠᱟ ᱠᱚ ᱧᱟᱢ ᱠᱟᱜ᱾ ᱟᱨ ᱧᱮᱞ ᱟᱵᱚᱱ ᱱᱩᱠᱤᱱ ᱛᱟᱞᱟ ᱞᱮᱠᱟᱛᱮ ᱟᱨ ᱥᱯᱳᱨᱴᱤᱝ ᱠᱞᱟᱵᱽ ᱵᱮᱠ ᱯᱟᱥ ᱠᱟᱣᱫᱮᱭᱟ, ᱵᱮᱠ ᱯᱟᱥ ᱠᱟᱛᱮ ᱟᱨ ᱥᱯᱳᱨᱴᱤᱝ ᱠᱞᱟᱵᱽ ᱮᱢ ᱠᱟᱣᱫᱮ ᱵᱚᱞ᱾ ᱱᱚᱝᱠᱟ ᱟᱹᱰᱤ ᱜᱟᱫᱤᱞ, ᱟᱹᱰᱤ ᱜᱟᱫᱤᱞ ᱠᱚ ᱨᱮᱯᱷᱟᱨᱤ ᱰᱤᱥᱤᱥᱚᱱ ᱫᱟ, ᱦᱳᱭ, ᱠᱷᱮᱞᱟ ᱮᱢᱟ ᱠᱚ᱾ ᱦᱳᱭ, ᱴᱨᱟᱭ ᱵᱮᱠᱟᱨ, ᱴᱨᱟᱭ ᱵᱮᱠᱟᱨ ᱜᱮ ᱮᱢᱟ ᱠᱚᱣᱟ᱾ ᱴᱨᱟᱭ ᱵᱮᱠᱟᱨ᱾ चलिए जल्दी कीजिएगा। ᱡᱟᱦᱟᱸᱭ ᱮᱱᱮᱡ, ᱮᱱᱮᱡ᱾ ᱭᱮᱥ᱾ ᱯᱚᱫᱢᱟᱯᱩᱨ ᱨᱮ ᱛᱤᱱᱟᱹᱜ ᱠᱷᱤᱞᱟᱲᱤ ᱢᱮᱱᱟᱜ ᱵᱚᱱᱟ, ᱟᱯᱮᱭᱟᱜ ᱜᱟᱹᱰᱤ ᱴᱷᱮᱱ ᱥᱚᱦᱚᱨ ᱥᱮᱴᱮᱨᱚᱜ ᱯᱮ᱾ ᱟᱨ ᱤᱭᱟᱹ ᱢᱤᱫ ᱜᱳᱞ᱾ ᱛᱚ ᱜᱟᱛᱮ ᱠᱚ, ᱦᱳᱭ ᱵᱚᱱ ᱧᱮᱞ ᱫᱟᱲᱮᱭᱟᱜ ᱱᱚᱣᱟ ᱛᱮᱦᱮᱧᱟᱜ ᱚᱠᱟ ᱫᱚ ᱞᱚᱠᱠᱷᱚᱱ ᱥᱚᱨᱮᱱ ᱢᱮᱢᱳᱨᱤᱭᱟᱞ ᱱᱚᱠᱟᱩᱴ ᱯᱷᱩᱴᱵᱚᱞ ᱴᱩᱨᱱᱟᱢᱮᱱᱴ ᱫᱚ ᱴᱨᱟᱭᱵᱮᱠᱟᱨ ᱛᱮ ᱯᱷᱟᱭᱱᱟᱞ ᱫᱚ ᱦᱩᱭᱱᱟ ᱟᱨ ᱴᱨᱟᱭᱵᱮᱠᱟᱨ ᱛᱮ ᱨᱮᱱᱵᱳ FC ᱫᱚ ᱣᱤᱱᱟᱨ ᱴᱤᱢ ᱮ ᱦᱩᱭᱱᱟ ᱟᱨ ᱟᱹᱫᱤᱵᱟᱹᱥᱤ ᱵᱨᱟᱫᱟᱨᱥ FC ᱫᱚ ᱨᱟᱱᱟᱨᱥ ᱟᱯ ᱴᱤᱢ ᱮ ᱦᱩᱭᱱᱟ᱾ ᱛᱚ ᱜᱟᱛᱮ ᱠᱚ, ᱱᱩᱠᱩ ᱵᱚᱱ ᱧᱮᱞᱮᱫ ᱠᱚ ᱠᱟᱱᱟ, ᱮᱠᱫᱚᱢ ᱱᱩᱠᱩ ᱛᱮᱫ ᱠᱟᱱᱟ ᱠᱚ ᱡᱤᱛᱟᱹᱣ ᱠᱟᱱᱟ ᱠᱚ, ᱱᱩᱠᱩ ᱛᱮᱫ ᱜᱮᱠᱚ ᱡᱤᱛᱟᱹᱣ ᱠᱟᱱᱟ᱾ ᱱᱩᱠᱩ ᱵᱚᱱ ᱧᱮᱞ ᱫᱟᱲᱮᱭᱟᱜ, ᱪᱮᱫ ᱞᱮᱠᱟ ᱯᱮ ᱵᱩᱡᱷᱟᱹᱣ ᱫᱟ ᱡᱤᱛᱟᱹᱣ ᱠᱟᱛᱮ? ᱪᱮᱫ ᱞᱮᱠᱟ ᱨᱟᱹᱥᱠᱟᱹ ᱜᱮᱭᱟ ᱯᱮ ᱛᱚ? ᱟᱨ ᱮᱠᱫᱚᱢ ᱚᱵᱷᱟᱨ ᱨᱟᱹᱥᱠᱟᱹ ᱫᱚ ᱟᱞᱚ᱾ ᱞᱮᱴ ᱞᱚᱠᱠᱷᱚᱱ ᱥᱚᱨᱮᱱ ᱢᱮᱢᱳᱨᱤᱭᱟᱞ ᱱᱚᱠᱟᱩᱴ ᱯᱷᱩᱴᱵᱚᱞ ᱴᱩᱨᱱᱟᱢᱮᱱᱴ ᱨᱮᱱ ᱣᱤᱱᱟᱨ ᱴᱤᱢ᱾ ᱛᱚ ᱱᱩᱭ ᱠᱮᱯᱴᱮᱱ ᱥᱚᱸᱜᱮ ᱧᱟᱯᱟᱢ ᱠᱟᱱᱟ, ᱛᱚ ᱢᱟᱥᱮ ᱟᱢᱟᱜ ᱩᱯᱨᱩᱢ ᱞᱟᱹᱭ ᱢᱮ᱾ ᱟᱡᱤᱛ ᱛᱤᱨᱠᱤ᱾ ᱦᱮᱸ᱾ ᱟᱫᱚ ᱚᱠᱟᱴᱟᱜ ᱴᱤᱢ ᱠᱷᱚᱱ ᱯᱮ ᱠᱷᱮᱞᱟ ᱠᱮᱫᱟ? ᱠᱚᱢᱤᱴᱤ ᱨᱮᱱᱵᱳ᱾ ᱨᱮᱱᱵᱳ ᱴᱤᱢ ᱠᱷᱚᱱ᱾ ᱛᱚ ᱱᱚᱣᱟ ᱡᱤᱛᱟᱹᱣ ᱠᱟᱛᱮ ᱪᱮᱫ ᱞᱮᱠᱟ ᱟᱯᱮᱭᱟᱜ ᱯᱷᱤᱞᱤᱝᱥ, ᱪᱮᱫ ᱞᱮᱠᱟᱢ ᱟᱹᱭᱠᱟᱹᱣ ᱫᱟ? ᱨᱟᱹᱥᱠᱟᱹ ᱜᱮ? ᱟᱹᱰᱤ ᱨᱟᱹᱥᱠᱟᱹ᱾ ᱟᱨ ᱪᱮᱫ ᱞᱮᱠᱟ ᱯᱮ ᱠᱩᱨᱩᱢᱩᱴᱩ ᱠᱮᱫᱟ ᱛᱮᱦᱮᱧᱟᱜ ᱱᱚᱣᱟ ᱠᱷᱮᱞᱟ ᱨᱮ, ᱢᱟᱱᱮ ᱡᱤᱛ ᱯᱮ ᱦᱟᱥᱤᱞ ᱠᱮᱫᱟ, ᱪᱮᱫ ᱞᱮᱠᱟ ᱯᱮ ᱠᱩᱨᱩᱢᱩᱴᱩ ᱠᱮᱫᱟ? ᱛᱤᱱᱟᱹᱜ ᱠᱩᱨᱩᱢᱩᱴᱩ ᱛᱟᱦᱮᱸ ᱠᱟᱱᱟ? ᱠᱩᱨᱩᱢᱩᱴᱩ ᱛᱟᱞᱮ, ᱠᱚᱥᱴᱚ ᱠᱮᱫᱟᱞᱮ ᱟᱹᱰᱤ᱾ ᱦᱮᱸ᱾ ᱛᱚ ᱯᱷᱚᱞᱟᱯᱷᱚᱞ ᱦᱚᱸ ᱚᱱᱠᱟ ᱜᱮ ᱮᱢ ᱠᱮᱫᱟᱞᱮ᱾ ᱟᱪᱪᱷᱟ, ᱟᱪᱪᱷᱟ, ᱴᱷᱤᱠ ᱜᱮᱭᱟ, ᱛᱚ ᱠᱚᱝᱜᱨᱮᱪᱩᱞᱮᱥᱚᱱ ᱛᱟᱦᱮᱸᱭᱮᱱᱟ᱾ ᱴᱷᱤᱠ ᱜᱮᱭᱟ, ᱢᱟᱲᱟᱝ ᱨᱮ ᱟᱹᱰᱤ ᱟᱭᱢᱟ ᱡᱚᱦᱟᱨ ᱤᱧ ᱮᱢᱟ ᱵᱚᱱ ᱠᱟᱱᱟ᱾ ᱦᱟᱹᱭ, ᱫᱤᱱ ᱢᱟ ᱟᱹᱰᱤ ᱠᱟᱡᱟᱠ ᱯᱮ ᱦᱟᱨᱚᱱ ᱠᱚᱥᱴᱚᱭᱮᱱᱟ᱾ ᱛᱮᱦᱮᱧ ᱫᱚ ᱢᱤᱫᱴᱮᱡ ᱵᱤᱥᱮᱥ ᱫᱤᱱ ᱠᱟᱱᱟ ᱟᱵᱚ ᱞᱟᱹᱜᱤᱫ᱾ ᱛᱮᱦᱮᱧ ᱱᱚᱜᱼᱚᱭ ᱵᱚᱱ ᱮᱱᱮᱡ ᱦᱮᱯᱨᱟᱣᱮᱱ, ᱱᱚᱣᱟ ᱫᱚ ᱟᱹᱰᱤ ᱠᱟᱹᱴᱤᱡ ᱜᱮᱭᱟ, ᱢᱮᱱᱠᱷᱟᱱ ᱵᱷᱟᱨᱚᱛ ᱥᱚᱨᱠᱟᱨ ᱟᱨ ᱟᱥᱟᱢ ᱥᱚᱨᱠᱟᱨ ᱢᱤᱫᱴᱮᱡ ᱟᱹᱰᱤ ᱢᱟᱨᱟᱝ ᱫᱤᱱ ᱠᱤᱱ ᱱᱮᱴ ᱟᱠᱟᱫ ᱵᱚᱱᱟ ᱛᱮᱦᱮᱧᱟᱜ ᱫᱤᱱ ᱨᱮᱫᱚ᱾ ᱟᱨ ᱚᱱᱟ ᱫᱚ ᱪᱮᱫ ᱠᱟᱱᱟ ᱵᱟᱰᱟᱭ? ᱟᱨ ᱡᱚᱱᱚᱡᱟᱛᱤ ᱜᱳᱨᱚᱵ ᱫᱤᱵᱚᱥ᱾ ᱛᱮᱦᱮᱧ ᱟᱵᱚ ᱱᱚᱣᱟ ᱟᱥᱟᱢ ᱨᱮ ᱵᱟᱵᱚᱱ ᱡᱚᱱᱚᱡᱟᱛᱤ ᱠᱟᱱᱟ ᱱᱤᱛ ᱦᱚᱸ, ᱮᱱ ᱨᱮᱦᱚᱸ ᱜᱳᱨᱚᱵ ᱫᱤᱵᱚᱥ ᱢᱮᱱᱛᱮ ᱱᱚᱣᱟ ᱟᱵᱚ ᱟᱥᱟᱢ ᱫᱤᱥᱚᱢ ᱨᱮᱦᱚᱸ ᱢᱤᱫᱴᱮᱱ ᱥᱤᱠᱨᱤᱛᱤ ᱵᱚᱱ ᱧᱟᱢ ᱠᱮᱫᱟ᱾ ᱵᱤᱨᱥᱟ ᱢᱩᱱᱰᱟ ᱫᱚ ᱡᱚᱱᱚᱡᱟᱛᱤ ᱦᱚᱲ ᱠᱟᱱᱟᱭ, ᱢᱟᱱᱮ ᱢᱮᱛᱟᱜ ᱢᱮ ᱴᱨᱟᱭᱵᱮᱞ ᱦᱚᱲ ᱠᱟᱱᱟᱭ, ST ᱦᱚᱲ ᱠᱟᱱᱟᱭ, ᱟᱨ ᱟᱵᱚ ST ᱵᱚᱱ ᱫᱟᱹᱵᱤᱜ ᱠᱟᱱᱟ᱾ ᱦᱟᱝ, ᱛᱮᱦᱮᱧ BCDC ᱠᱷᱚᱱ ᱮᱦᱚᱵ ᱠᱟᱛᱮ BCDC, TLCC, block ᱟᱨ ᱮᱢᱟᱱ ᱛᱮᱭᱟᱜ ᱛᱤᱱᱟᱹᱜ ᱚᱯᱷᱤᱥ ᱠᱚ ᱢᱮᱱᱟᱜ ᱛᱟᱵᱚᱱ, ᱡᱚᱛᱚ ᱚᱯᱷᱤᱥ ᱨᱮᱜᱮ ᱵᱤᱨᱥᱟ ᱢᱩᱱᱰᱟᱣᱟᱜ ᱡᱟᱱᱟᱢ ᱢᱟᱦᱟ ᱢᱟᱱᱟᱣ ᱞᱟᱹᱜᱤᱫ ᱢᱤᱫᱴᱮᱡ ᱚᱨᱰᱟᱨ ᱟᱥᱟᱢ ᱥᱚᱨᱠᱟᱨ ᱮ ᱮᱢ ᱮᱱᱟ᱾ ᱟᱨ ᱚᱱᱟ ᱵᱟᱝ ᱫᱚᱠᱚ ᱢᱮᱪᱚᱜ ᱠᱟᱱ, ᱵᱟᱝ ᱫᱚᱠᱚ ᱡᱟᱦᱟᱱ ᱡᱟᱹᱛ ᱠᱟᱱ ᱜᱮ, ᱛᱮᱦᱮᱧ ᱵᱤᱨᱥᱟ ᱢᱩᱱᱰᱟ ᱡᱚᱦᱟᱨᱟᱭ ᱞᱟᱹᱜᱤᱫ ᱠᱚ ᱵᱟᱫᱽᱫᱷᱚᱭᱮᱱᱟ᱾ ᱟᱨ ᱱᱚᱣᱟ ᱫᱚ ᱱᱚᱣᱟ ᱜᱮ ᱢᱟᱱᱮᱭᱮᱫ ᱠᱟᱱᱟ, ᱵᱚᱞᱮ ᱚᱠᱟ ᱠᱚ ᱛᱷᱩᱞᱮᱫ, ᱚᱱᱟ ᱫᱚ ᱛᱮᱦᱮᱧ ᱪᱟᱴᱚᱜ ᱡᱟᱹᱨᱩᱲᱟᱫ ᱠᱚᱣᱟ, ᱥᱮ ᱵᱟᱝ? ᱵᱤᱨᱥᱟ ᱢᱩᱱᱰᱟ ᱫᱚ ST ᱦᱚᱲ ᱠᱟᱱᱟᱭ, ᱟᱨ ᱩᱱᱤ ST ᱦᱚᱲᱟᱜ ᱛᱮᱦᱮᱧ ᱡᱮ ᱡᱟᱭᱜᱟ ᱡᱟᱭᱜᱟ ᱨᱮ, ᱴᱷᱟᱹᱭ ᱴᱷᱟᱹᱭ ᱨᱮ ᱩᱱᱤᱭᱟᱜ ᱡᱟᱱᱟᱢ ᱢᱟᱦᱟ ᱠᱚ ᱢᱟᱱᱟᱣ ᱠᱮᱫ, ᱮᱴᱟᱜ ᱮᱴᱟᱜ ᱡᱟᱹᱛ ᱠᱚᱦᱚᱸ, ᱱᱚᱣᱟ ᱫᱚ ᱟᱵᱚ ᱞᱟᱹᱜᱤᱫ ᱟᱹᱰᱤ ᱢᱟᱨᱟᱝ ᱜᱚᱨᱚᱵᱽ ᱟᱱᱟᱜ ᱠᱟᱛᱷᱟ ᱠᱟᱱᱟ᱾ ᱚᱱᱟ ᱠᱟᱨᱚᱱ ᱛᱮ ᱟᱞᱚᱵᱚᱱ ᱦᱩᱫᱤᱥᱚᱜ ᱢᱟ, ᱟᱵᱚ ᱫᱚᱵᱚᱱ ᱱᱤᱥᱲᱟᱹᱣ ᱟᱠᱟᱱ, ᱱᱤᱥᱲᱟᱹᱣ ᱦᱚᱪᱚ ᱟᱠᱟᱱ, ᱦᱟᱨᱠᱷᱮᱛ ᱦᱚᱪᱚ ᱟᱠᱟᱱ ᱡᱟᱹᱛ ᱠᱟᱱᱟ ᱵᱚᱱ, ᱵᱟᱝ ᱠᱟᱱᱟ ᱵᱚᱱ᱾ ᱛᱮᱦᱮᱧ ᱮᱴᱟᱜ ᱮᱴᱟᱜ ᱡᱟᱹᱛ ᱨᱮᱱ ᱠᱚᱦᱚᱸ ᱟᱵᱚ ᱠᱚ ᱫᱩᱞᱟᱹᱲᱮᱫ ᱵᱚᱱᱟ, ᱟᱨ ᱟᱵᱚ ᱪᱮᱛᱟᱱ ᱨᱮ, ᱟᱵᱚ ᱡᱟᱹᱛ ᱪᱮᱛᱟᱱ ᱨᱮ, ᱟᱵᱚ ᱡᱟᱹᱛ ᱞᱟᱹᱜᱤᱫ ᱫᱩᱞᱟᱹᱲ ᱥᱚᱫᱚᱨ ᱞᱟᱹᱜᱤᱫ ᱠᱚ ᱵᱟᱫᱽᱫᱷᱚ ᱟᱠᱟᱱᱟ᱾ ᱱᱚᱣᱟ ᱫᱚ ᱟᱵᱚ ᱞᱟᱹᱜᱤᱫ ᱟᱹᱰᱤ ᱢᱟᱨᱟᱝ ᱵᱷᱟᱹᱜᱽ ᱨᱮᱱᱟᱜ ᱠᱟᱛᱷᱟ ᱠᱟᱱᱟ᱾ ᱟᱨ ᱱᱚᱣᱟ ᱫᱚ ᱴᱷᱟᱹᱠᱩᱨᱡᱤᱣᱟᱜ ᱵᱚᱱᱫᱳᱵᱚᱥ ᱠᱟᱱᱟ᱾ 1996, 98, 2014, ᱯᱮ ᱫᱤᱥᱟᱹᱭᱮᱫ ᱜᱮᱭᱟ ᱛᱚ? ᱪᱮᱫ ᱞᱮᱠᱟᱱᱟᱜ ᱢᱩᱥᱠᱤᱞᱟᱜ ᱫᱚᱥᱟ ᱠᱚ ᱟᱵᱚ ᱪᱮᱛᱟᱱ ᱨᱮ ᱯᱟᱨᱚᱢ ᱟᱠᱟᱱᱟ᱾ ᱟᱨ ᱚᱱᱟ ᱫᱚ ᱛᱮᱦᱮᱧ ᱴᱷᱟᱹᱠᱩᱨ ᱡᱤᱣ ᱮ ᱧᱮᱧᱮᱞ ᱠᱟᱱᱟ᱾ ᱡᱩᱢᱤᱫᱚᱜ ᱟᱵᱚᱱ, ᱞᱟᱦᱟᱜ ᱟᱵᱚᱱ, ᱟᱨ ᱮᱴᱟᱜ ᱮᱴᱟᱜ ᱡᱟᱹᱛ ᱠᱚ ᱞᱮᱠᱟ ᱟᱵᱚ ᱦᱚᱸᱵᱚᱱ ᱡᱤᱛᱠᱟᱹᱨᱚᱜᱼᱟ᱾ ᱚᱱᱟ ᱨᱮᱭᱟᱜ ᱠᱟᱛᱷᱟ ᱠᱟᱱ ᱜᱮᱭᱟ ᱱᱚᱣᱟ ᱫᱚ᱾ ᱡᱟᱭᱦᱳᱠ, ᱛᱮᱦᱮᱧ ᱫᱚ ᱵᱤᱨ ᱵᱤᱨᱥᱟ ᱢᱩᱱᱰᱟᱣᱟᱜ ᱡᱟᱱᱟᱢ ᱢᱟᱦᱟ ᱠᱟᱱᱟ, ᱯᱟᱹᱦᱤᱞ ᱠᱟᱛᱷᱟ᱾ ᱫᱚᱥᱟᱨ ᱠᱟᱛᱷᱟ, ᱱᱚᱣᱟ ᱚᱧᱪᱚᱞ ᱨᱮᱱ ᱚᱠᱚᱭ ᱫᱚ ᱟᱹᱰᱤ ᱢᱟᱨᱟᱝ ᱟᱹᱭᱩᱨᱤᱡ ᱮ ᱛᱟᱦᱮᱸ ᱠᱟᱱ ᱛᱟᱵᱚᱱ, AWDC ᱨᱮᱱ ᱢᱤᱫᱴᱮᱡ EM, ᱟᱨ ᱩᱱᱤ ᱠᱟᱨᱚᱱ ᱛᱮᱜᱮ ᱛᱮᱦᱮᱧ ᱱᱚᱣᱟ ᱠᱷᱮᱞᱳᱰ ᱦᱮᱯᱨᱟᱣ ᱦᱩᱭ ᱠᱟᱱ ᱛᱟᱵᱚᱱ᱾ ᱩᱱᱤᱭᱟᱜ ᱫᱤᱱᱟᱹᱥᱟᱹ ᱥᱟᱶ ᱥᱚᱸᱜᱮ ᱛᱮ ᱟᱥᱟᱢ ᱨᱮᱱ ᱚᱠᱚᱭ ᱫᱚ ᱜᱟᱹᱠᱷᱩᱲ ᱜᱟᱭᱱᱟᱦᱟ ᱡᱩᱵᱤᱱ ᱜᱟᱨᱜᱽ, ᱱᱩᱠᱩ ᱯᱮᱱᱮ ᱦᱚᱲᱟᱜ ᱫᱤᱱᱟᱹᱥᱟᱹ ᱠᱟᱨᱚᱱ ᱛᱮᱜᱮ ᱛᱮᱦᱮᱧ ᱱᱚᱣᱟ ᱮᱱᱮᱡ ᱦᱮᱯᱨᱟᱣ ᱫᱚ ᱦᱩᱭ ᱟᱠᱟᱱ ᱛᱟᱵᱚᱱᱟ᱾ ᱚᱸᱰᱮ ᱠᱷᱚᱱ ᱜᱮ ᱟᱯᱮᱭᱟᱜ ᱞᱟᱦᱟᱱᱛᱤ ᱫᱚ ᱮᱦᱚᱵᱚᱜᱼᱟ᱾ ᱟᱨ ᱟᱯᱮ ᱚᱠᱚᱭ ᱠᱚᱯᱮ ᱡᱤᱛᱟᱹᱣᱮᱱ, ᱟᱞᱚᱯᱮ ᱦᱩᱫᱤᱥᱟ ᱟᱹᱰᱤ ᱢᱚᱡᱽ ᱞᱮ ᱠᱷᱮᱞᱟ ᱠᱮᱫ ᱟᱨ ᱞᱮ ᱡᱤᱛᱟᱹᱣᱮᱱ, ᱟᱞᱮ ᱛᱩᱞᱩᱡ ᱫᱚ ᱚᱠᱚᱭ ᱦᱚᱸ ᱵᱟᱠᱚ ᱫᱟᱲᱮᱭᱟᱜᱼᱟ᱾ ᱚᱱᱟ ᱫᱚ ᱟᱞᱚᱯᱮ ᱦᱩᱫᱤᱥᱟ᱾ ᱵᱷᱚᱵᱤᱥᱥᱚᱛ ᱞᱟᱹᱜᱤᱫ ᱟᱯᱮ ᱦᱚᱸ ᱡᱮᱢᱚᱱ ᱛᱮᱭᱟᱨ ᱥᱟᱯᱲᱟᱣ ᱯᱮ ᱛᱟᱦᱮᱱ᱾ ᱟᱯᱮ ᱠᱚ ᱠᱟᱱᱟ ᱯᱮ ᱫᱷᱟᱹᱨᱛᱤ ᱨᱮᱱ ᱤᱯᱤᱞ᱾ ᱡᱩᱞᱩᱜ ᱢᱟᱯᱮ, ᱡᱷᱟᱞᱠᱟᱜ ᱢᱟᱯᱮ, ᱚᱱᱟ ᱟᱥ ᱡᱚᱝ ᱞᱮ ᱫᱚᱦᱚᱭᱮᱫ ᱠᱟᱱᱟ᱾ ᱡᱚᱛᱚ ᱯᱷᱩᱴᱵᱚᱞ ᱠᱷᱮᱞᱳᱰᱤᱭᱟᱹ ᱠᱚᱧ ᱱᱮᱦᱚᱨ ᱟᱠᱚ ᱠᱟᱱᱟ, ᱡᱮᱢᱚᱱ ᱯᱮ ᱛᱟᱭᱚᱢ ᱡᱮᱢᱚᱱ ᱯᱮ ᱥᱚᱜᱚᱭ᱾ ᱦᱮᱞᱳ, ᱱᱮᱦᱚᱨ ᱛᱟᱦᱮᱱ ᱠᱟᱱᱟ, ᱡᱟᱦᱟᱸᱭ ᱠᱚᱯᱮ ᱯᱷᱳᱴᱳ ᱛᱩᱞᱟᱹᱜᱼᱟ, ᱡᱮᱢᱚᱱ ᱟᱹᱰᱤ AWDC ᱨᱮᱱ, ᱟᱥᱟ ᱨᱮᱱ ᱠᱚᱲᱟ ᱠᱚ ᱢᱮᱱᱟᱜ ᱠᱚᱣᱟ, ᱫᱮᱞᱟ ᱤᱧ ᱜᱚᱲᱚᱣᱟᱹᱧ ᱯᱮ᱾ ᱱᱮᱦᱚᱨ ᱛᱟᱦᱮᱱᱟ ᱠᱟᱱᱟ᱾ ᱱᱟᱞᱦᱟ ᱠᱟᱹᱢᱤ ᱵᱟᱹᱜᱤ ᱢᱮᱱᱟ ᱦᱚᱯᱚᱱ ᱵᱤᱴᱤ, ᱥᱟᱱᱛᱟᱞ ᱢᱟᱭᱟᱢ ᱫᱚ, ᱥᱟᱱᱛᱟᱞ ᱢᱟᱭᱟᱢ ᱫᱚ ᱱᱟᱞᱚᱢ ᱜᱟᱵᱟ᱾ ᱟᱢ ᱛᱩᱨ ᱠᱩᱲᱤ ᱠᱚᱲᱟ, ᱟᱞᱚᱯᱮ ᱮᱱᱮᱡ ᱦᱟᱛᱟᱲᱚᱜᱼᱟ᱾ ᱟᱢ ᱛᱩᱨ ᱠᱩᱲᱤ ᱠᱚᱲᱟ ᱦᱚᱠ ᱞᱟᱹᱜᱤᱫ ᱠᱚ ᱞᱟᱹᱲᱦᱟᱹᱭ ᱟᱠᱟᱱ᱾ ᱪᱟᱯᱚ ᱡᱩᱲᱩ ᱫᱚ, ᱪᱟᱯᱚ ᱡᱩᱲᱩ ᱫᱚ ᱱᱟᱞᱚᱢ ᱵᱚᱞᱮ ᱯᱷᱳᱱᱟ ᱫᱚ ᱟᱞᱚᱢ ᱵᱚᱨᱟ᱾ ᱥᱟᱺᱜᱤᱧ ᱫᱤᱥᱚᱢ ᱱᱟᱞᱦᱟ ᱠᱟᱹᱢᱤ ᱵᱟᱹᱜᱤ ᱢᱮᱭᱟ ᱦᱚᱯᱚᱱ ᱵᱟᱹᱵᱩ, ᱪᱟᱥᱟ ᱦᱟᱥᱟ ᱞᱟᱹᱜᱤᱫ ᱥᱚᱢᱟᱡᱽ ᱥᱩᱥᱟᱹᱨ ᱞᱟᱹᱜᱤᱫ ᱛᱮ ᱞᱟᱹᱲᱦᱟᱹᱭ ᱢᱮ᱾ ᱟᱢ ᱛᱳᱨ ᱠᱩᱲᱤ ᱠᱚᱲᱟ ᱦᱚᱠ ᱞᱟᱹᱜᱤᱫ ᱠᱚ ᱞᱟᱹᱲᱦᱟᱹᱭ ᱠᱟᱱ᱾ ᱡᱳᱲᱳ ᱫᱚ ᱪᱟᱯᱚ ᱡᱳᱲᱳ ᱫᱚ ᱟᱞᱚᱢ ᱫᱟᱹᱲᱟ᱾ ᱟᱢ ᱛᱳᱨ ᱠᱩᱲᱤ ᱠᱚᱲᱟ ᱦᱚᱠ ᱞᱟᱹᱜᱤᱫ ᱠᱚ ᱞᱟᱹᱲᱦᱟᱹᱭ ᱠᱟᱱ᱾ ᱪᱟᱯᱚ ᱡᱳᱲᱳ ᱫᱚ, ᱪᱟᱯᱚ ᱡᱳᱲᱳ ᱫᱚ ᱟᱞᱚᱢ ᱦᱟᱹᱨᱟ᱾ ᱟᱢ ᱛᱳᱨ ᱠᱩᱲᱤ ᱠᱚᱲᱟ ᱦᱚᱠ ᱞᱟᱹᱜᱤᱫ ᱠᱚ ᱞᱟᱹᱲᱦᱟᱹᱭ ᱠᱟᱱ᱾ ᱪᱟᱯᱚ ᱡᱳᱲᱳ ᱫᱚ, ᱪᱟᱯᱚ ᱡᱳᱲᱳ ᱫᱚ ᱟᱞᱚᱢ ᱦᱟᱹᱨᱟ᱾ ᱟᱢ ᱛᱳᱨ ᱠᱩᱲᱤ ᱠᱚᱲᱟ ᱦᱚᱠ ᱞᱟᱹᱜᱤᱫ ᱠᱚ ᱞᱟᱹᱲᱦᱟᱹᱭ ᱠᱟᱱ᱾ ᱪᱟᱯᱚ ᱡᱳᱲᱳ ᱫᱚ, ᱪᱟᱯᱚ ᱡᱳᱲᱳ ᱫᱚ ᱟᱞᱚᱢ ᱦᱟᱹᱨᱟ᱾ ᱢᱩᱪᱟᱹᱫ ᱛᱟᱵᱚᱱ ᱯᱮ᱾ ᱠᱟᱛᱮ, ᱠᱚᱲᱟᱢ ᱪᱤᱨᱟᱹ ᱠᱟᱛᱮ ᱱᱚᱫᱩ ᱠᱮᱢᱟ᱾ ᱛᱤᱨᱭᱟ ᱵᱟᱹᱱᱩᱜ ᱛᱟᱢ ᱠᱤᱨᱭᱟ᱾ ᱢᱟᱱᱟᱢ ᱢᱚᱱ ᱨᱮ ᱟᱞᱚᱢ ᱵᱷᱟᱵᱽᱱᱟᱜᱼᱟ, ᱡᱷᱟᱨᱱᱟ ᱢᱮᱫ ᱟᱞᱚᱢ ᱡᱚᱨᱚᱭᱟ᱾ ᱱᱚᱣᱟ ᱥᱴᱮᱡ ᱞᱟᱦᱟ ᱫᱮᱡᱚᱜ ᱢᱮ, ᱚᱱᱟᱛᱮ ᱱᱚᱰᱮ ᱫᱮᱡ ᱠᱟᱛᱮ ᱜᱮ ᱟᱢᱟᱜ ᱱᱚᱛᱮ ᱠᱚᱭᱚᱜ ᱢᱮ ᱫᱟ᱾ ᱯᱳᱥᱴ ᱫᱮᱠᱷᱟ ᱢᱮ, ᱯᱳᱥᱴ, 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 ᱠᱟᱹᱢᱤ᱾ ᱮᱱᱮᱡ ᱥᱮᱨᱮᱧ ᱥᱮ ᱡᱚᱛᱚ ᱛᱮᱠᱚ ᱛᱟᱦᱮᱱᱟ, ᱢᱮᱱᱠᱷᱟᱱ ᱱᱩᱭ ᱠᱷᱮᱞᱳᱰᱤᱭᱟᱹ ᱞᱮᱠᱟᱛᱮ ᱟᱹᱰᱤ ᱱᱟᱯᱟᱭ ᱛᱟᱵᱚᱱᱟ ᱜᱳᱞ ᱠᱤᱯᱟᱨ ᱨᱮ᱾ ᱱᱤᱛᱚᱜ ᱯᱨᱟᱭᱤᱡᱽ ᱵᱚᱱ ᱦᱟᱹᱴᱤᱧᱟ᱾ ᱟᱨ ᱱᱤᱭᱟᱹ ᱜᱮ ᱱᱮᱦᱚᱨ ᱛᱟᱦᱮᱱ ᱠᱟᱱᱟ᱾ ᱟᱯᱮᱭᱟᱜ ᱠᱟᱹᱢᱤ ᱯᱮ ᱠᱟᱹᱢᱤ ᱠᱮᱫᱟ᱾ ᱦᱩᱞᱟᱹᱥ, ᱛᱤᱱᱟᱹᱜ ᱨᱟᱹᱥᱠᱟᱹ ᱨᱮᱱᱟᱜ ᱫᱤᱱ ᱠᱟᱱᱟ ᱛᱮᱦᱮᱧᱟᱜ ᱫᱤᱱ᱾ ᱨᱮᱢᱵᱳ ᱠᱞᱟᱵᱽ ᱟᱹᱰᱤ ᱞᱟᱦᱟ ᱧᱚᱜ ᱯᱮ, ᱯᱷᱳᱴᱳ ᱨᱮ ᱵᱟᱝ ᱦᱤᱡᱩᱜ ᱠᱟᱱᱟ, ᱵᱟᱨ ᱵᱟᱨ ᱴᱩᱯᱤ ᱥᱟᱵ ᱯᱮ᱾ ᱦᱳᱭ, ᱴᱷᱤᱠ᱾ ᱮ ᱵᱤᱱᱳᱫ, ᱛᱟᱞᱟ ᱧᱚᱜ ᱢᱮ᱾ ᱠᱚᱲᱟ ᱠᱚ, ᱟᱯᱮ ᱯᱮ ᱱᱮᱦᱚᱨ ᱠᱚ ᱠᱟᱱᱟ, ᱡᱮᱢᱚᱱ ᱱᱩᱠᱩ ᱱᱟᱪᱚᱱᱤᱭᱟᱹ ᱠᱚ ᱛᱷᱚᱲᱟ ᱯᱮ ᱛᱟᱭᱚᱢ ᱧᱚᱜᱚᱜ ᱛᱟᱵᱚᱱ, ᱟᱨ ᱱᱤᱛᱚᱜ ᱚᱠᱟᱴᱟᱜ ᱢᱩᱪᱟᱹᱫ ᱨᱟᱹᱥᱠᱟᱹ ᱢᱮᱱᱟᱜ ᱠᱟᱹᱢᱤ ᱦᱚᱨᱟ, ᱚᱱᱟ ᱱᱤᱛᱚᱜ ᱵᱚᱱ ᱞᱟᱜᱟ ᱫᱟᱲᱮ ᱠᱮᱭᱟ᱾ ᱜᱤᱫᱽᱨᱟᱹ ᱠᱚ, ᱟᱯᱮ ᱯᱮ ᱱᱮᱦᱚᱨ ᱠᱚ ᱠᱟᱱᱟ, ᱡᱮᱢᱚᱱ ᱱᱩᱠᱩ ᱱᱟᱪᱚᱱᱤᱭᱟᱹ ᱠᱚ ᱛᱷᱚᱲᱟ ᱟᱨ ᱱᱤᱛᱚᱜ ᱚᱠᱟᱴᱟᱜ ᱠᱟᱹᱢᱤ ᱦᱚᱨᱟ ᱢᱮᱱᱟᱜ ᱨᱟᱹᱥᱠᱟᱹ ᱨᱮᱭᱟᱜ, ᱚᱱᱟ ᱫᱚ ᱱᱤᱛᱚᱜ ᱵᱚᱱ ᱞᱟᱜᱟ ᱫᱟᱲᱮ ᱜᱮᱭᱟ᱾ ᱩᱱᱠᱩ ᱱᱟᱪᱚᱱᱤᱭᱟᱹ ᱚᱠᱟᱴᱟᱜ ᱠᱚ ᱮᱱᱮᱡ ᱠᱟᱱ, ᱡᱮᱢᱚᱱ ᱢᱚᱡᱽ ᱛᱮ ᱡᱮᱢᱚᱱ ᱦᱤᱞᱟᱹᱣ ᱞᱟᱹᱜᱤᱫ, ᱞᱟᱦᱟ ᱞᱟᱹᱜᱤᱫ, ᱛᱟᱭᱚᱢᱚᱜ ᱞᱟᱹᱜᱤᱫ, ᱛᱷᱚᱲᱟ ᱡᱟᱭᱜᱟ ᱡᱮᱢᱚᱱ ᱯᱮ ᱫᱚᱦᱚᱭ ᱠᱚ᱾ ᱢᱟᱦᱟᱥᱚᱭ᱾